ᱵᱤᱫᱩ ᱪᱟᱸᱫᱟᱱ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱨ ᱟᱭᱢᱟ ᱫᱤᱱ ᱛᱟᱭᱱᱚᱢ ᱞᱟᱭᱤᱵᱷ ᱦᱚᱸ, ᱤᱧ ᱦᱚᱸ ᱞᱟᱭᱤᱵᱷ ᱤᱧ ᱦᱮᱡ ᱟᱠᱟᱱ ᱛᱟᱵᱚᱱᱟ᱾ ᱟᱨ ᱠᱮᱢᱮᱨᱟ ᱠᱚ ᱵᱟᱭ ᱵᱷᱟᱜᱮᱜ ᱠᱟᱱᱛᱮ ᱞᱟᱭᱤᱵᱷ ᱨᱮ ᱦᱮᱡ ᱵᱟᱝ ᱥᱟᱱᱟᱧ ᱠᱟᱱᱟ, ᱛᱟᱣ ᱡᱷᱟᱯᱥᱟ ᱠᱟᱹᱴᱤᱡ ᱧᱮᱞᱚᱜ ᱠᱟᱱᱟ᱾ ᱦᱮᱸ, ᱠᱷᱚᱵᱚᱨ ᱠᱚ ᱞᱟᱹᱭ ᱛᱟᱞᱟᱝ ᱢᱮ, ᱪᱮᱫ ᱞᱮᱠᱟ ᱢᱮᱱᱟᱜ ᱯᱮᱭᱟ ᱚᱲᱟᱜ ᱠᱚᱨᱮ, ᱯᱷᱮᱢᱮᱞᱤ ᱠᱚᱨᱮ? ᱟᱯᱮ ᱦᱚᱸ ᱫᱚᱢᱮ ᱜᱷᱩᱢᱥᱟᱹᱱᱤ ᱵᱩᱡᱷᱟᱹᱜ ᱠᱟᱱᱟ ᱟᱨ ᱜᱚᱨᱚᱢ᱾ ᱟᱨ ᱵᱮᱥ ᱵᱟᱲᱟ ᱜᱮ ᱥᱮ ᱪᱮᱫ ᱞᱮᱠᱟ ᱚᱲᱟᱜ ᱠᱚᱨᱮ? ᱤᱧ ᱜᱮ ᱵᱤᱦᱟᱨ ᱫᱤᱥᱚᱢ, ᱦᱮᱸᱧ ᱵᱟᱲᱟᱭ ᱠᱟᱫᱟ᱾ ᱢᱤᱫ ᱫᱤᱱᱟᱜ ᱠᱚᱢᱮᱱᱴ ᱨᱤᱧ ᱧᱮᱞᱮᱫ ᱛᱟᱦᱮᱸᱫ᱾ ᱟᱨ ᱫᱚᱢᱮ ᱜᱷᱩᱢᱥᱟᱹᱱᱤ ᱱᱚᱛᱮ ᱵᱩᱡᱷᱟᱹᱜ ᱠᱟᱱᱟ᱾ ᱟᱨ ᱚᱲᱟᱜ ᱠᱚᱨᱮᱱᱟᱜ ᱠᱷᱚᱵᱚᱨ ᱠᱚ ᱪᱮᱫ ᱞᱮᱠᱟ? ᱵᱮᱥ ᱵᱟᱲᱟ ᱜᱮᱭᱟ ᱠᱚ ᱯᱷᱮᱢᱮᱞᱤ ᱠᱚᱨᱮ? ᱟᱞᱮ ᱫᱚ ᱦᱟᱸᱜ ᱱᱤᱭᱟᱹ ᱜᱷᱟᱹᱲᱤ ᱫᱚ ᱱᱟᱯᱟᱭ ᱵᱟᱲᱟ ᱜᱮ᱾ ᱟᱨ ᱦᱮᱸ, ᱢᱚᱡᱽ ᱜᱮ᱾ ᱟᱪᱪᱷᱟ, ᱟᱹᱰᱤ ᱵᱮᱥ᱾ ᱟᱨ ᱢᱤᱫ ᱫᱷᱟᱣ ᱠᱚᱞ ᱛᱟᱞᱟᱝ ᱢᱮᱥᱮ, ᱟᱢᱟᱜ ᱱᱟᱢᱵᱟᱨ ᱦᱟᱸᱜ ᱤᱭᱟᱹ ᱠᱟᱱ ᱛᱤᱧᱟ᱾ ᱟᱹᱰᱤ ᱜᱟᱱ ᱱᱟᱢᱵᱟᱨ ᱜᱮ ᱛᱟᱦᱮᱸ ᱠᱟᱱᱟ, ᱯᱷᱳᱱ ᱠᱟᱹᱴᱤᱡ ᱤᱧ ᱠᱷᱟᱨᱟᱯ ᱦᱚᱪᱚ ᱞᱮᱫᱟ, ᱚᱱᱟᱛᱮ ᱟᱹᱰᱤ ᱜᱟᱱ ᱱᱟᱢᱵᱟᱨ ᱠᱚ ᱦᱟᱸᱜ ᱤᱭᱟᱹ ᱠᱟᱱᱟ, ᱢᱟᱱᱮ ᱚᱪᱚᱜ ᱟᱠᱟᱱᱟ᱾ ᱟᱫᱚ ᱜᱷᱩᱨᱮ ᱱᱟᱢᱵᱟᱨ ᱠᱚᱫᱚ ᱦᱟᱸᱜ ᱵᱟᱝ ᱧᱟᱢᱚᱜ ᱠᱟᱱᱟ᱾ ᱢᱤᱫ ᱫᱷᱟᱣ ᱠᱚᱞ ᱛᱟᱞᱟᱝ ᱢᱮ ᱦᱟᱸᱜ, ᱡᱮ ᱱᱟᱢᱵᱟᱨ ᱴᱟᱜ ᱤᱧ ᱨᱤᱥᱤᱵᱷ ᱫᱚᱦᱚ ᱠᱟᱜᱼᱟ᱾ ᱪᱤᱠᱟᱹ ᱞᱮᱱᱟ, ᱢᱤᱫᱴᱟᱝ ᱯᱮᱲᱟ ᱚᱲᱟᱜ ᱨᱮ ᱪᱟ ᱦᱩᱭ ᱞᱮᱱ ᱛᱟᱦᱮᱸᱫ, ᱚᱸᱰᱮ ᱮᱢᱚᱱ ᱠᱚ ᱥᱤᱠᱩᱨᱤᱴᱤ ᱠᱚ ᱞᱚᱠ ᱦᱚᱪᱚ ᱠᱮᱫᱟ᱾ ᱟᱫᱚ ᱤᱧᱟᱹᱜ ᱡᱟᱦᱟᱸ ᱞᱚᱠ ᱛᱟᱦᱮᱸ ᱠᱟᱱᱟ, ᱟᱫᱚ ᱯᱮᱲᱟ ᱚᱲᱟᱜ ᱴᱷᱮᱱ ᱛᱚ ᱡᱷᱚᱛᱚ ᱱᱟᱢᱵᱟᱨ ᱠᱚ, ᱪᱮᱱᱮᱞ ᱠᱚ ᱡᱷᱚᱛᱚ ᱚᱪᱚᱜ ᱪᱟᱵᱟ ᱞᱮᱱᱟ᱾ ᱪᱮᱱᱮᱞ ᱫᱚ ᱡᱟᱭᱦᱳᱠ ᱨᱩᱣᱟᱹᱲ ᱦᱮᱡ ᱮᱱᱟ, ᱟᱨ ᱢᱤᱫᱴᱟᱝ ᱫᱚᱥᱟᱨ ᱪᱮᱱᱮᱞ ᱛᱟᱦᱮᱸ ᱠᱟᱱᱟ, ᱚᱱᱟᱴᱟᱜ ᱫᱚ ᱦᱟᱸᱜ ᱵᱟᱹᱧ ᱨᱤᱠᱳᱵᱷᱟᱨ ᱞᱮᱫᱟ, ᱦᱟᱱᱟᱴᱟᱜ ᱫᱚ ᱱᱟᱢᱟᱞ ᱛᱩᱭᱩ ᱫᱚ᱾ ᱟᱫᱚ ᱱᱚᱣᱟᱴᱟᱜ ᱫᱚᱧ ᱨᱤᱠᱳᱵᱷᱟᱨ ᱨᱩᱣᱟᱹᱲ ᱠᱟᱫᱟ᱾ ᱟᱞᱮ ᱦᱚᱸ ᱵᱮᱥ ᱵᱟᱲᱟ ᱜᱮ, ᱟᱨ ᱪᱟᱥ ᱠᱟᱹᱢᱤ ᱠᱚ ᱟᱞᱮ ᱱᱚᱛᱮ ᱢᱟ ᱟᱹᱰᱤ ᱵᱟᱹᱲᱛᱤ ᱜᱮ ᱦᱩᱭᱩᱜ ᱠᱟᱱᱟ᱾ ᱟᱨ ᱟᱞᱮ ᱠᱚ ᱫᱚ ᱦᱟᱸᱜ ᱞᱮ ᱥᱟᱢᱴᱟᱣ ᱠᱟᱫᱟ᱾ पुराना मोबाइल खराब हो गया, उसी में आपका नंबर था, फिर से वीडियो का डिस्क्रिप्शन में दीजिए नंबर। ᱟᱪᱪᱷᱟ, ᱴᱷᱤᱠ ᱜᱮᱭᱟ, ᱴᱷᱤᱠ ᱜᱮᱭᱟ, ᱛᱮᱦᱮᱧ ᱜᱮ ᱦᱟᱸᱜ ᱤᱧ ᱰᱟᱞᱟᱣᱟ᱾ ᱦᱮᱸ, ᱛᱮᱦᱮᱧ ᱜᱤᱧ ᱫᱚᱦᱚᱭᱟ ᱦᱟᱸᱜ, ᱟᱨ ᱜᱟᱯᱟ ᱛᱤᱧ ᱚᱪᱚᱜᱟ᱾ ᱛᱮᱦᱮᱧ ᱜᱮ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱤᱧ ᱫᱚᱦᱚᱭᱟ᱾ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱤᱧ ᱫᱚᱦᱚᱭ ᱛᱮ, ᱛᱮᱦᱮᱧ ᱥᱟᱨᱟᱫᱤᱱ ᱛᱟᱦᱮᱱᱟ, ᱜᱟᱯᱟ ᱠᱷᱟᱱ ᱜᱤᱧ ᱚᱪᱚᱜᱟ᱾ ᱚᱸᱰᱮ ᱦᱚᱸ ᱠᱟᱹᱴᱤᱡ ᱫᱤᱠᱠᱚᱛ ᱦᱤᱡᱩᱜ ᱠᱟᱱᱟ᱾ ᱵᱟᱹᱲᱛᱤ ᱫᱤᱱ ᱫᱚᱦᱚ ᱞᱮᱠᱷᱟᱱ ᱥᱮ ᱚᱸᱰᱮ ᱟᱞᱟᱫᱟ ᱢᱤᱫᱴᱟᱝ ᱫᱤᱠᱠᱚᱛ ᱦᱤᱡᱩᱜ ᱠᱟᱱᱟ᱾ ᱞᱟᱦᱟ ᱢᱟ ᱚᱱᱠᱟ ᱜᱤᱧ ᱫᱚᱦᱚᱭᱮᱫ ᱛᱟᱦᱮᱸᱫ, ᱟᱫᱚ ᱢᱤᱫᱴᱟᱝ ᱟᱵᱚᱭᱤᱡ ᱜᱮ ᱜᱟᱛᱮ ᱠᱚᱲᱟ, ᱵᱷᱟᱜᱮ ᱜᱟᱛᱮ ᱠᱚᱲᱟ ᱜᱮ ᱞᱟᱹᱭᱫᱟᱭ, ᱚᱸᱰᱮ ᱫᱚ ᱱᱟᱢᱵᱟᱨ ᱟᱞᱚᱢ ᱫᱚᱦᱚᱭᱟ, ᱟᱨ ᱟᱹᱰᱤ ᱨᱚᱠᱚᱢ ᱥᱚᱢᱚᱥᱥᱟ ᱛᱟᱭᱱᱚᱢ ᱛᱮ ᱦᱟᱸᱜ ᱦᱩᱭ ᱫᱟᱲᱮᱭᱟᱜᱼᱟ᱾ ᱡᱩᱫᱤᱭᱳ ᱤᱧᱟᱹᱜ, ᱳᱠᱮ, ᱟᱪᱪᱷᱟ, ᱴᱷᱤᱠ ᱜᱮᱭᱟ᱾ ᱡᱩᱫᱤᱭᱳ ᱚᱱᱟ ᱱᱟᱢᱵᱟᱨ ᱛᱮᱫᱚ ᱱᱚᱣᱟ ᱵᱟᱹᱱᱩᱜ ᱨᱮᱦᱚᱸ, ᱱᱚᱣᱟ ᱪᱮᱱᱮᱞ ᱫᱚ ᱦᱟᱸᱜ ᱚᱱᱟ ᱱᱟᱢᱵᱟᱨ ᱛᱮᱫᱚ ᱵᱟᱹᱱᱩᱜᱼᱟ, ᱛᱟᱣ ᱢᱟᱱᱮ ᱥᱮᱯᱴᱤ ᱛᱟᱦᱮᱸ ᱞᱮᱱᱠᱷᱟᱱ ᱵᱷᱟᱜᱮᱭᱟ ᱦᱟᱸᱜ᱾ ᱛᱮᱦᱮᱧ ᱞᱟᱭᱤᱵᱷ ᱠᱷᱚᱱ ᱩᱰᱩᱠ ᱠᱟᱛᱮᱫ ᱦᱟᱸᱜ ᱤᱧ ᱫᱚᱦᱚᱭᱟ, ᱥᱤᱸᱜᱟᱹᱲ ᱛᱮᱫᱚ ᱦᱟᱸᱜ ᱤᱧ ᱚᱪᱚᱜᱟ ᱦᱟᱸᱜ᱾ ᱤᱱᱟᱹ ᱵᱷᱤᱛᱟᱹᱨ ᱨᱮ ᱦᱟᱛᱟᱣ ᱛᱟᱞᱟᱝ ᱢᱮ ᱦᱟᱸᱜ ᱠᱷᱟᱡ ᱦᱟᱸᱜ᱾ ᱟᱨ ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ᱾ ᱟᱨ ᱠᱟᱹᱢᱤ ᱫᱤᱥᱚᱢ ᱠᱷᱚᱱᱟᱜ ᱫᱚᱢ ᱨᱩᱣᱟᱹᱲ ᱦᱮᱡ ᱟᱠᱟᱱᱟ ᱥᱮ ᱟᱹᱛᱩ ᱫᱤᱥᱚᱢ ᱨᱮ ᱢᱮᱱᱟᱜ ᱢᱮᱭᱟ ᱥᱮ ᱮᱠᱷᱚᱱ ᱦᱟᱱᱛᱮ ᱨᱮᱜᱮ ᱦᱟᱸᱜ? ᱟᱨ ᱨᱚᱯᱚᱲ ᱠᱚᱦᱚᱸ ᱵᱟᱝ ᱦᱩᱭ ᱟᱠᱟᱱᱟ ᱦᱟᱸᱜ ᱟᱹᱰᱤ ᱫᱤᱱ ᱜᱮ᱾ ᱱᱟᱢᱵᱟᱨ ᱦᱟᱸᱜ ᱦᱟᱛᱟᱣ ᱞᱮᱠᱷᱟᱱ ᱨᱚᱯᱚᱲ ᱦᱩᱭᱩᱜᱼᱟ, ᱟᱹᱰᱤ ᱫᱤᱱ ᱜᱮ ᱨᱚᱯᱚᱲ ᱵᱟᱝ ᱦᱩᱭ ᱟᱠᱟᱱᱟ᱾ ᱟᱨ ᱪᱮᱱᱮᱞ ᱧᱩᱛᱩᱢ ᱛᱮᱫ ᱟᱹᱰᱤ ᱱᱤᱭᱟᱹ ᱫᱷᱟᱣ ᱫᱚ ᱟᱹᱰᱤ ᱯᱷᱮᱵᱟᱨᱤᱴ ᱢᱮᱱᱟᱜᱼᱟ, ᱵᱤᱫᱩ ᱪᱟᱸᱫᱟᱱ ᱵᱞᱚᱜ᱾ ᱟᱹᱰᱤ ᱡᱩᱛ, ᱟᱹᱰᱤ ᱠᱩᱥᱤᱭᱟᱜ, ᱢᱟᱱᱮ ᱵᱚᱸᱜᱟ ᱵᱩᱨᱩ ᱤᱭᱟᱹ ᱠᱟᱱᱟ ᱦᱟᱸᱜ, ᱟᱹᱰᱤ ᱵᱮᱥ, ᱤᱧ ᱫᱚ ᱟᱹᱰᱤᱧ ᱠᱩᱥᱤᱭᱟᱜ ᱜᱮᱭᱟ᱾ ᱟᱨ ᱟᱞᱮ ᱱᱚᱰᱮ ᱢᱟ ᱯᱨᱚᱛᱮᱠ ᱥᱮᱨᱢᱟ ᱥᱮᱨᱢᱟ ᱜᱮᱞᱮ ᱢᱟᱱᱟᱣ ᱵᱟᱛᱟᱣᱟ ᱵᱤᱫᱩ ᱪᱟᱸᱫᱟᱱ ᱵᱚᱸᱜᱟ ᱵᱩᱨᱩ ᱠᱚᱫᱚ ᱦᱟᱸᱜ᱾ ᱟᱨ ᱚᱱᱟ ᱵᱷᱤᱰᱤᱭᱳ ᱠᱚᱦᱚᱸ ᱦᱟᱸᱜ ᱤᱧᱫᱩᱧ ᱰᱟᱞᱟᱣ ᱵᱟᱲᱟ ᱟᱠᱟᱫ ᱜᱮᱭᱟ᱾ ᱟᱫᱚ ᱟᱵᱚᱱᱟᱜ ᱡᱤᱱᱤᱥ ᱠᱟᱱᱟ, ᱟᱵᱚ ᱠᱚᱵᱚᱱ ᱢᱟᱱᱟᱣ ᱵᱟᱛᱟᱣ ᱞᱮᱠᱷᱟᱱ ᱟᱹᱰᱤ ᱵᱮᱥᱚᱜᱼᱟ᱾ ᱟᱨ ᱡᱟᱭᱜᱟ ᱡᱟᱭᱜᱟ ᱫᱚ ᱵᱟᱠᱚ ᱢᱟᱱᱟᱣ ᱵᱟᱛᱟᱣᱟ᱾ ᱱᱮᱛᱟᱨ ᱢᱟ, ᱞᱟᱦᱟ ᱢᱟ ᱵᱟᱠᱚ ᱢᱟᱱᱟᱣ ᱵᱟᱛᱟᱣ ᱠᱮᱭᱟ, ᱱᱮᱛᱟᱨ ᱫᱚ ᱧᱮᱞ ᱧᱮᱞ ᱛᱮ ᱟᱹᱰᱤ ᱜᱟᱱ ᱡᱟᱭᱜᱟ ᱠᱚᱨᱮ ᱦᱚᱸᱠᱚ ᱢᱟᱱᱟᱣ ᱵᱟᱛᱟᱣ ᱮᱫᱟ᱾ ᱟᱨ ᱟᱵᱚ ᱠᱚᱣᱟᱜ ᱢᱟᱱᱮ ᱞᱟᱵᱷᱞᱤ ᱚᱯᱷᱤᱥᱤᱭᱟᱞ, ᱥᱳᱱᱟᱢᱟᱞᱟ ᱫᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱭᱢᱟ ᱫᱤᱱ ᱵᱟᱫᱽ ᱦᱟᱸᱜ ᱞᱟᱭᱤᱵᱷ ᱠᱚᱨᱮᱧ ᱦᱤᱡᱩᱜ ᱠᱟᱱ ᱛᱟᱵᱚᱱᱟ᱾ ᱠᱟᱹᱢᱤ ᱠᱟᱡᱽ ᱠᱚ ᱱᱚᱝᱠᱟ ᱜᱮ ᱟᱹᱰᱤ ᱵᱮᱥᱛᱚ ᱛᱟᱞᱟ ᱛᱮᱜᱮ ᱛᱟᱦᱮᱸ ᱦᱩᱭᱩᱜ ᱠᱟᱱᱟ᱾ ᱟᱞᱮ ᱱᱚᱛᱮ ᱵᱮᱝᱜᱚᱞ ᱥᱟᱭᱤᱰ ᱢᱟ ᱟᱹᱰᱤ ᱵᱟᱹᱲᱛᱤ ᱱᱚᱣᱟ ᱥᱤᱛᱩᱝ ᱫᱤᱱ ᱨᱮᱱᱟᱜ ᱦᱩᱲᱩ ᱠᱚᱦᱚᱸ ᱫᱚᱢᱮ ᱵᱤᱞᱤ ᱠᱟᱱᱟ᱾ ᱟᱨ ᱚᱱᱟ ᱠᱚᱜᱮ ᱜᱮᱫ ᱵᱟᱲᱟ ᱦᱩᱭᱩᱜ ᱠᱟᱱ ᱛᱟᱦᱮᱸᱫ᱾ ᱚᱱᱟ ᱛᱟᱞᱟ ᱠᱷᱚᱱᱟᱜ ᱜᱮ ᱤᱧ ᱫᱚ ᱟᱨᱦᱚᱸ ᱠᱟᱹᱢᱤᱧ ᱪᱟᱞᱟᱣ ᱞᱮᱱ ᱛᱟᱵᱚᱱᱟ᱾ ᱞᱟᱭᱤᱠ ᱠᱟᱨ ᱫᱤᱭᱟ, ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱟᱨ ᱫᱚᱢᱮ ᱵᱟᱹᱲᱛᱤ ᱪᱟᱯ ᱟᱠᱟᱱᱟ᱾ ᱦᱚᱸᱜᱼᱚᱭ ᱱᱚᱜᱼᱚ ᱱᱚᱣᱟ ᱫᱷᱟᱨᱮ ᱜᱮ ᱢᱮᱱᱟᱧ ᱛᱟᱵᱚᱱᱟ᱾ ᱤᱧ ᱢᱟ ᱤᱧᱟᱹᱜ ᱞᱟᱭᱤᱵᱷ ᱠᱚᱢᱟ ᱱᱚᱛᱮ ᱨᱮᱜᱮ ᱦᱟᱸᱜ ᱛᱟᱦᱮᱱᱟ᱾ ᱦᱳᱭ ᱫᱟ, ᱪᱤᱠᱟᱹᱭᱟᱢ, ᱟᱹᱰᱤ ᱩᱭᱦᱟᱹᱨᱟᱫ ᱢᱤᱭᱟᱹᱧ ᱫᱟ᱾ ᱟᱪᱪᱷᱟ, ᱚᱱᱟ ᱢᱟ ᱴᱷᱤᱠ ᱜᱮᱭᱟ ᱦᱟᱸᱜ, ᱱᱟᱢᱵᱟᱨᱤᱧ ᱰᱟᱞᱟᱣ ᱮᱫᱟ ᱦᱟᱸᱜ, ᱞᱟᱝ ᱨᱚᱯᱚᱲᱟ, ᱟᱨᱦᱚᱸ ᱜᱟᱹᱦᱤᱨ ᱧᱚᱜ ᱞᱟᱝ ᱨᱚᱯᱚᱲᱟ᱾ ᱟᱹᱰᱤ ᱫᱤᱱ ᱨᱚᱯᱚᱲ ᱠᱚ ᱵᱟᱝ ᱦᱩᱭ ᱟᱠᱟᱱᱟ᱾ ᱦᱮᱸ, ᱨᱚᱯᱚᱲ ᱞᱮᱱᱠᱷᱟᱱ ᱥᱮ ᱡᱟᱦᱟᱸ ᱞᱮᱠᱟ ᱜᱮ ᱡᱟᱦᱟᱱᱟᱜ ᱥᱚᱢᱚᱥᱥᱟ ᱠᱚ ᱛᱟᱦᱮᱱ ᱛᱟᱵᱚᱱᱟ, ᱢᱤᱫᱴᱟᱝ ᱟᱨ ᱢᱤᱫ ᱦᱚᱲ ᱴᱷᱮᱱ ᱠᱷᱚᱱᱟᱜ ᱟᱨ ᱢᱤᱫ ᱦᱚᱲ ᱴᱷᱮᱱ ᱢᱤᱫᱴᱟᱝ ᱮᱢ ᱞᱟᱹᱭ ᱥᱚᱫᱚᱨ ᱞᱮᱠᱷᱟᱱ ᱠᱤᱪᱷᱩ ᱦᱤᱞᱳᱜ ᱢᱤᱫᱴᱟᱝ ᱵᱨᱮᱱ ᱠᱷᱚᱱᱟᱜ, ᱢᱚᱱᱮ ᱠᱷᱚᱱᱟᱜ ᱢᱤᱫᱴᱟᱝ, ᱢᱟᱱᱮ ᱪᱮᱫ ᱠᱚ ᱞᱟᱹᱭᱟ ᱠᱚ, ᱞᱟᱣᱟᱨ ᱧᱚᱜ ᱵᱩᱡᱷᱟᱹᱜᱼᱟ᱾ ᱟᱨ ᱢᱟᱹᱱᱢᱤ, ᱟᱵᱚ ᱢᱟᱹᱱᱢᱤ ᱡᱚᱱᱚᱢ ᱨᱮᱢᱟ ᱟᱹᱰᱤ ᱨᱚᱠᱚᱢ ᱡᱷᱟᱢᱮᱞᱟ ᱛᱟᱦᱮᱱᱟ, ᱱᱩᱱᱟᱹᱜ ᱡᱷᱟᱢᱮᱞᱟ ᱛᱟᱦᱮᱱᱟ ᱥᱮ, ᱢᱟᱱᱮ ᱪᱮᱫ ᱮᱢ ᱞᱟᱹᱭᱟ, ᱢᱟᱱᱮ ᱞᱟᱹᱭ ᱛᱮᱢᱟ ᱵᱟᱭ ᱢᱩᱪᱟᱹᱫᱚᱜ ᱜᱮᱭᱟ᱾ ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱟᱵᱚ ᱦᱚᱲ ᱠᱚ ᱥᱟᱶ ᱵᱮᱥ ᱥᱟᱺᱦᱤᱡ ᱛᱟᱦᱮᱸ, ᱱᱤᱭᱟᱹ ᱜᱮ ᱡᱷᱚᱛᱚ ᱠᱷᱚᱱᱟᱜ ᱢᱤᱫᱴᱟᱝ, ᱪᱮᱫ ᱠᱚ ᱞᱟᱹᱭᱟ ᱠᱚ, ᱵᱮᱥ ᱥᱟᱺᱦᱤᱡ ᱛᱟᱦᱮᱸ ᱠᱟᱛᱮᱫ ᱢᱤᱫᱴᱟᱝ ᱡᱮ ᱟᱨᱦᱚᱸ ᱢᱤᱫᱴᱟᱝ ᱡᱤᱭᱚᱱᱮᱢ ᱠᱷᱟᱸᱰᱟᱣ ᱤᱫᱤᱭᱟ, ᱱᱚᱣᱟ ᱜᱮ ᱟᱹᱰᱤ ᱢᱟᱨᱟᱝ, ᱪᱮᱫ ᱤᱧ ᱞᱟᱹᱭ ᱛᱟᱵᱚᱱᱟ, ᱢᱤᱫᱴᱟᱝ ᱟᱹᱰᱤ ᱵᱮᱥ ᱵᱩᱡᱷᱟᱹᱜᱼᱟ ᱟᱨᱠᱤ᱾ ᱡᱮᱫᱤᱱ ᱠᱷᱚᱱᱟᱜ ᱢᱟᱱᱮ ᱱᱚᱣᱟ ᱤᱭᱟᱹᱧ ᱪᱟᱹᱞᱩᱭᱮᱫ ᱛᱟᱵᱚᱱᱟ, ᱪᱮᱱᱮᱞᱤᱧ ᱪᱟᱹᱞᱩᱭᱮᱫᱟ, ᱱᱚᱣᱟ ᱢᱟᱲᱟᱝ ᱛᱮᱢᱟ ᱤᱧᱟᱹᱜ ᱞᱟᱭᱤᱯᱷ ᱫᱚ ᱟᱨᱦᱚᱸ ᱟᱹᱰᱤ ᱢᱟᱱᱮ ᱱᱚᱝᱠᱟ ᱜᱮ ᱪᱤᱱᱛᱟᱹ, ᱦᱟᱱᱟ ᱱᱟᱣᱟ ᱡᱷᱟᱢᱮᱞᱟ ᱛᱟᱦᱮᱸ ᱠᱟᱱᱟ, ᱟᱹᱰᱤ ᱨᱚᱠᱚᱢ ᱡᱷᱟᱢᱮᱞᱟ᱾ ᱤᱧ ᱫᱚᱧ ᱪᱤᱠᱟᱹ ᱞᱮᱠᱟᱛᱮ, ᱨᱮᱸᱜᱮᱡ ᱢᱟᱵᱚᱱ ᱨᱮᱸᱜᱮᱡ ᱜᱮᱭᱟ, ᱱᱚᱣᱟ ᱢᱟ ᱢᱟᱨᱟᱝ ᱠᱟᱛᱷᱟ ᱠᱟᱱ ᱜᱮᱭᱟ᱾ ᱱᱚᱣᱟ ᱪᱤᱱᱛᱟᱹ ᱢᱟ ᱵᱨᱮᱱ ᱨᱮ ᱥᱟᱨᱟ ᱜᱷᱟᱹᱲᱤ ᱛᱟᱦᱮᱱ ᱜᱮᱭᱟ, ᱮᱱᱛᱮ ᱨᱮᱦᱚᱸ ᱴᱟᱠᱟ ᱯᱚᱭᱥᱟ ᱨᱮᱱᱟᱜ ᱴᱟᱱ ᱛᱚ ᱛᱟᱦᱮᱱ ᱜᱮᱭᱟ, ᱥᱟᱨᱟ ᱜᱷᱟᱹᱲᱤ ᱜᱮ ᱛᱟᱦᱮᱱ ᱜᱮᱭᱟ᱾ ᱮᱱᱛᱮ ᱨᱮᱦᱚᱸ ᱡᱮ ᱢᱤᱫᱴᱟᱝ ᱚᱱᱟ ᱛᱟᱞᱟ ᱠᱷᱚᱱᱟᱜ ᱡᱮ ᱵᱮᱥ ᱥᱟᱺᱦᱤᱡ ᱛᱟᱦᱮᱸ ᱦᱩᱭᱩᱜᱼᱟ, ᱡᱟ ᱩᱰᱟᱹᱝ ᱜᱮ, ᱡᱟᱦᱟᱸ ᱩᱰᱟᱹᱝ ᱜᱮᱢ ᱡᱚᱢᱟ, ᱚᱱᱟ ᱩᱰᱟᱹᱝ ᱡᱚᱢ ᱠᱟᱛᱮ ᱜᱮ ᱡᱮ ᱢᱤᱫᱴᱟᱝ ᱦᱚᱲ ᱠᱚ ᱥᱟᱝ ᱢᱤᱫᱴᱟᱝ ᱵᱮᱥ ᱯᱚᱨᱤᱵᱮᱥ ᱟᱛᱮ ᱮᱢ ᱛᱟᱦᱮᱱᱟ, ᱱᱚᱣᱟ ᱜᱮ ᱟᱫᱚ ᱫᱤᱥᱟᱹ ᱫᱚᱦᱚᱭᱮᱱᱟ ᱡᱮ ᱢᱤᱫᱴᱟᱝ ᱪᱮᱱᱮᱞ ᱠᱷᱩᱞᱟᱹᱣ ᱞᱮᱠᱷᱟᱱ ᱪᱮᱱᱮᱞ ᱨᱮ ᱡᱟᱦᱟᱸ ᱞᱮᱠᱟ ᱜᱮ ᱦᱩᱭᱩᱜ ᱵᱟᱝ ᱦᱩᱭᱩᱜ, ᱢᱤᱫᱴᱟᱝ ᱦᱚᱲ ᱠᱚ ᱥᱟᱝ ᱡᱮ ᱧᱟᱯᱟᱢ ᱨᱚᱯᱚᱲ, ᱦᱟᱱᱟ ᱫᱤᱥᱚᱢ ᱱᱚᱣᱟ ᱫᱤᱥᱚᱢ ᱥᱟᱞᱟᱜ ᱠᱟᱱᱮᱠᱴ ᱠᱟᱛᱮ ᱵᱩᱜᱤ ᱵᱟᱹᱲᱤᱡ ᱨᱚᱯᱚᱲ, ᱥᱩᱠ ᱫᱩᱠᱮᱢ ᱨᱚᱯᱚᱲᱟ, ᱱᱚᱣᱟ ᱜᱮ ᱢᱤᱫᱴᱟᱝ ᱟᱹᱰᱤ ᱡᱩᱛᱤᱧ ᱵᱩᱡᱷᱟᱹᱣᱟ, ᱟᱹᱰᱤ ᱵᱮᱥᱤᱧ ᱵᱩᱡᱷᱟᱹᱣᱟ᱾ ᱟᱨ ᱢᱚᱱᱮ ᱡᱤᱣᱤ ᱠᱚᱦᱚᱸ ᱟᱹᱰᱤ ᱦᱟᱞᱠᱟ ᱜᱚᱫᱚᱜᱼᱟ᱾ ᱱᱚᱜᱼᱚᱭ ᱡᱮ ᱥᱟᱨᱟᱫᱤᱱ ᱞᱟᱭᱤᱵᱷ ᱠᱚᱨᱮ ᱨᱚᱯᱚᱲ ᱵᱟᱲᱟ ᱦᱩᱭᱩᱜᱼᱟ, ᱟᱨ ᱡᱩᱫᱤ ᱫᱚᱢᱮ ᱴᱮᱱᱥᱮᱱ ᱜᱮ ᱦᱮᱡ ᱜᱚᱫᱚᱜ ᱠᱷᱟᱱ, ᱟᱫᱚ ᱚᱱᱟ ᱫᱚ ᱪᱤᱠᱟᱹᱭᱟᱹᱧ, ᱴᱮᱱᱥᱮᱱ ᱢᱟ ᱦᱤᱡᱩᱜ ᱜᱮᱭᱟ, ᱮᱱᱛᱮ ᱨᱮᱦᱚᱸ ᱟᱫᱚ ᱱᱚᱣᱟ ᱠᱚ ᱩᱭᱦᱟᱹᱨ ᱞᱮᱠᱷᱟᱱ ᱠᱤᱪᱷᱩ ᱦᱚᱞᱮᱣ ᱥᱟᱦᱟᱜᱼᱟ᱾ ᱤᱧ ᱫᱚ ᱱᱚᱝᱠᱟ ᱠᱟᱛᱮ ᱦᱟᱸᱜ ᱤᱧ ᱢᱮᱱᱴᱮᱱ ᱛᱟᱵᱚᱱᱟ, ᱢᱟᱹᱱᱢᱤ ᱡᱤᱭᱚᱱ ᱨᱮᱢᱟ ᱟᱹᱰᱤ ᱜᱟᱱ ᱜᱮ ᱛᱟᱦᱮᱱ ᱜᱮᱭᱟ, ᱢᱟᱱᱮ ᱪᱮᱫ ᱤᱧ ᱞᱟᱹᱭᱟ, ᱢᱟᱱᱮ ᱱᱩᱱᱟᱹᱜ ᱡᱷᱟᱢᱮᱞᱟ ᱛᱟᱦᱮᱱᱟ ᱥᱮ ᱵᱟᱝ, ᱟᱹᱰᱤ ᱡᱷᱟᱢᱮᱞᱟ ᱛᱟᱦᱮᱱᱟ᱾ ᱟᱨ ᱰᱟᱞᱟᱣ ᱫᱟᱹᱧ ᱦᱟᱸᱜ ᱱᱟᱢᱵᱟᱨ, ᱟᱨ ᱞᱟᱝ ᱨᱚᱯᱚᱲᱟ, ᱟᱨᱦᱚᱸ ᱵᱮᱥ ᱥᱟᱺᱦᱤᱡ ᱞᱟᱝ ᱨᱚᱯᱚᱲᱟ ᱦᱟᱸᱜ, ᱟᱨᱦᱚᱸ ᱟᱹᱰᱤ ᱵᱮᱥ ᱥᱟᱺᱦᱤᱡ ᱜᱮ᱾ ᱟᱢᱟᱜ ᱠᱟᱛᱷᱟ ᱜᱤᱧ ᱩᱭᱦᱟᱹᱨᱟ, ᱤᱧ ᱫᱚ ᱟᱫᱚ ᱡᱳᱜᱟᱡᱳᱜᱽ ᱢᱟ ᱤᱧ ᱥᱟᱞᱟᱜ ᱢᱟ ᱵᱟᱝ ᱦᱩᱭᱩᱜ ᱠᱟᱱ ᱜᱮᱭᱟ, ᱟᱫᱚ ᱤᱧ ᱫᱚ ᱟᱹᱰᱤ ᱫᱤᱱ ᱜᱮ ᱵᱟᱹᱧ ᱯᱷᱳᱱ ᱠᱟᱣᱫᱮᱭᱟ ᱦᱟᱸᱜ, ᱟᱨ ᱨᱚᱯᱚᱲ ᱠᱚᱦᱚᱸ ᱵᱟᱝ ᱦᱩᱭ ᱟᱠᱟᱱᱟ᱾ ᱟᱨ ᱱᱟᱢᱵᱟᱨ ᱦᱚᱸ ᱚᱱᱮ ᱚᱱᱠᱟᱭᱮᱱ ᱛᱤᱧᱟ, ᱟᱹᱰᱤ ᱜᱟᱱ ᱦᱚᱲᱟᱜ ᱱᱟᱢᱵᱟᱨ ᱛᱟᱦᱮᱸ ᱠᱟᱱᱟ ᱤᱭᱟᱹ ᱛᱟᱞᱟ ᱠᱷᱚᱱᱟᱜ ᱜᱮ᱾ हाँ भी, बहुत दिन बाद आपका लाइव में आया है। ᱪᱤᱠᱟᱹ ᱠᱟᱱᱟ, ᱢᱟᱱᱮ ᱠᱮᱢᱮᱨᱟ ᱦᱚᱸᱜᱼᱚᱭ ᱥᱟᱢᱟᱝ ᱠᱮᱢᱮᱨᱟ ᱠᱟᱹᱴᱤᱡ ᱯᱨᱚᱵᱞᱮᱢ ᱟᱠᱟᱱᱟ, ᱡᱷᱟᱯᱥᱟ ᱴᱷᱤᱠ ᱵᱟᱭ ᱧᱮᱞᱚᱜ ᱠᱟᱱᱟ, ᱠᱟᱹᱴᱤᱡ ᱫᱷᱩᱣᱟᱹᱥᱟ ᱫᱷᱩᱣᱟᱹᱥᱟ ᱧᱮᱞᱚᱜ ᱠᱟᱱᱟ, ᱚᱱᱟᱛᱮ ᱞᱟᱭᱤᱵᱷ ᱨᱮ ᱦᱮᱡ ᱵᱟᱝ ᱥᱟᱱᱟᱧ ᱠᱟᱱ ᱛᱟᱦᱮᱸᱫ᱾ ᱟᱨ ᱚᱱᱟ ᱛᱟᱞᱟ ᱠᱷᱚᱱᱟᱜ ᱜᱮ ᱠᱟᱹᱢᱤ ᱠᱟᱡᱽ ᱠᱚᱦᱚᱸ ᱟᱹᱰᱤ ᱵᱟᱹᱲᱛᱤ ᱦᱩᱭ ᱞᱮᱱᱟ ᱤᱱᱟᱹ ᱥᱚᱢᱚᱭ ᱫᱚ, ᱟᱹᱰᱤ ᱵᱟᱹᱲᱛᱤ ᱠᱷᱟᱱ ᱵᱟᱹᱲᱛᱤ᱾ ᱠᱤᱪᱷᱩ ᱠᱤᱪᱷᱩ ᱵᱷᱤᱰᱤᱭᱳ ᱠᱚᱫᱚᱧ ᱰᱟᱞᱟᱣ ᱟᱠᱟᱫ ᱛᱟᱵᱚᱱᱟ, ᱟᱹᱰᱤ ᱵᱟᱹᱲᱛᱤ ᱜᱮ, ᱢᱟᱱᱮ ᱱᱩᱱᱟᱹᱜ ᱪᱟᱯ ᱛᱟᱦᱮᱸ ᱞᱮᱱᱟ, ᱟᱫᱚ ᱚᱱᱟ ᱛᱮᱜᱮ ᱞᱟᱭᱤᱵᱷ ᱠᱚᱨᱮ ᱦᱚᱸ ᱵᱟᱹᱧ ᱦᱤᱡᱩᱜ ᱠᱟᱱ ᱛᱟᱦᱮᱸᱫ᱾ ᱟᱫᱚ ᱛᱟᱦᱮᱱ ᱜᱮᱭᱟ, ᱮᱱᱛᱮ ᱨᱮᱦᱚᱸ ᱥᱚᱢᱚᱭ ᱵᱷᱤᱰᱤᱭᱳ ᱠᱚᱫᱚᱧ ᱰᱟᱞᱟᱣ ᱤᱫᱤ ᱠᱟᱫᱟ, ᱥᱚᱨᱴ ᱵᱷᱤᱰᱤᱭᱳ ᱟᱨ ᱞᱚᱝ ᱵᱷᱤᱰᱤᱭᱳ ᱨᱮᱱᱟᱜ ᱠᱤᱪᱷᱩ ᱯᱨᱚᱵᱞᱮᱢ ᱦᱮᱡ ᱟᱠᱟᱱᱟ᱾ ᱯᱨᱚᱵᱞᱮᱢ ᱵᱚᱞᱛᱮ ᱡᱟᱦᱟᱸᱛᱮ ᱮᱰᱤᱴᱚᱜ ᱠᱟᱱ ᱛᱟᱦᱮᱸᱫ, ᱚᱱᱟ ᱨᱮᱢᱟ ᱯᱨᱤᱢᱤᱭᱟᱢ ᱠᱚ ᱠᱚᱠᱚᱭ ᱠᱟᱱᱟ ᱠᱚ, ᱚᱱᱟ ᱦᱚᱛᱮᱡ ᱛᱮ ᱞᱚᱝ ᱵᱷᱤᱰᱤᱭᱳ ᱟᱹᱰᱤ ᱢᱤᱫ ᱢᱟᱭᱱᱮ ᱞᱮᱠᱟ ᱦᱟᱸᱜ ᱵᱟᱹᱧ ᱰᱟᱞᱟᱣ ᱠᱟᱫᱟ᱾ ᱢᱤᱫ ᱢᱟᱭᱱᱮ ᱞᱮᱠᱟ ᱜᱮ ᱦᱩᱭᱩᱜ ᱠᱟᱱᱟ, ᱪᱚ ᱵᱟᱹᱲᱛᱤ ᱪᱚ ᱦᱩᱭᱩᱜ ᱠᱟᱱ ᱜᱮ᱾ ᱟᱫᱚ ᱚᱱᱟ ᱨᱮᱦᱚᱸ ᱡᱟᱦᱟᱸᱛᱮ ᱮᱰᱤᱴ ᱵᱟᱲᱟ ᱦᱩᱭᱩᱜ ᱠᱟᱱ ᱛᱟᱦᱮᱸᱫ, ᱚᱱᱟ ᱮᱰᱤᱴ ᱯᱟᱨᱴᱤ ᱦᱚᱸ ᱪᱮᱫ ᱮᱢ ᱢᱮᱛᱟ ᱠᱚᱣᱟ, ᱡᱟᱦᱟᱸᱭ ᱮᱯ ᱠᱟᱱᱟ ᱠᱚ ᱥᱮ, ᱩᱱᱠᱩ ᱦᱚᱸ, ᱫᱟᱫᱟ ᱦᱤᱞᱤ ᱫᱚ ᱚᱠᱟᱭᱱᱟᱭ? ᱚ, ᱦᱤᱞᱤ ᱫᱚ ᱦᱟᱸᱜ ᱵᱤᱴᱤ ᱛᱚᱯᱚᱭ ᱠᱟᱱᱟᱭ᱾ ᱟᱫᱚ ᱱᱚᱛᱮᱧ ᱢᱮᱛᱟ ᱫᱮᱭᱟ ᱦᱟᱸᱜ, ᱦᱤᱡᱩᱜ ᱢᱮ, ᱥᱚᱢᱚᱭᱮᱢ ᱧᱟᱢ ᱠᱷᱟᱱ ᱫᱚ ᱠᱟᱹᱴᱤᱡ, ᱟᱹᱰᱤ ᱫᱤᱱ ᱥᱟᱶ ᱥᱟᱶ ᱢᱤᱫ ᱛᱮ ᱦᱟᱸᱜ ᱞᱟᱭᱤᱵᱷ ᱵᱟᱞᱟᱝ ᱞᱟᱭᱤᱵᱷ ᱟᱠᱟᱫᱟ ᱟᱨ ᱵᱷᱤᱰᱤᱭᱳ ᱢᱟᱞᱟᱝ ᱵᱮᱱᱟᱣ ᱤᱫᱤ ᱠᱟᱫᱟ, ᱢᱤᱫ ᱛᱮᱢ ᱛᱟᱦᱮᱸ ᱞᱮᱱᱠᱷᱟᱱ ᱫᱚ ᱤᱧᱟᱹᱜ ᱢᱟ ᱥᱚᱢᱚᱭ ᱠᱚ ᱵᱟᱭ ᱦᱩᱭᱩᱜᱼᱟ᱾ ᱛᱟᱭ ᱢᱮᱛᱟᱭ ᱠᱟᱱ ᱛᱟᱦᱮᱸᱫ, ᱦᱤᱡᱩᱜ ᱢᱮ, ᱢᱮᱱᱫᱟ ᱮᱢᱚᱱ ᱴᱟᱭᱤᱢ ᱠᱚᱨᱮᱢ ᱞᱟᱭᱤᱵᱷ ᱫᱟ, ᱟᱨ ᱱᱤᱭᱟᱹ ᱴᱟᱭᱤᱢ ᱵᱟᱝ ᱞᱟᱭᱤᱵᱷ ᱞᱮᱠᱷᱟᱱ ᱢᱟ ᱥᱚᱢᱚᱭ ᱠᱚᱜᱮ ᱵᱟᱝ ᱧᱟᱢᱚᱜᱼᱟ᱾ ᱟᱨ ᱢᱟᱱᱮ ᱠᱩᱲᱤ ᱦᱚᱯᱚᱱᱟᱜ ᱠᱟᱹᱢᱤ ᱛᱚ, ᱦᱚᱸᱜᱼᱚᱭ ᱱᱤᱛᱚᱜ ᱵᱤᱴᱤ ᱛᱚᱯᱚᱭᱮᱭᱟ, ᱩᱱᱤ ᱡᱚᱢ ᱦᱚᱪᱚᱭᱮᱭᱟ, ᱟᱨ ᱜᱤᱫᱽᱨᱟᱹ ᱢᱟᱱᱮ ᱪᱮᱫ ᱠᱚ ᱞᱟᱹᱭᱟ ᱠᱚ, ᱡᱟᱹᱯᱤᱫ ᱪᱚ, ᱵᱟᱠᱷᱟᱱ ᱫᱚ ᱩᱱᱠᱩ ᱥᱟᱨᱟᱫᱤᱱ ᱦᱟᱱᱮ ᱥᱤᱛᱩᱝ, ᱟᱵᱚ ᱦᱚᱲ ᱜᱤᱫᱽᱨᱟᱹ ᱛᱚ ᱟᱹᱛᱩ ᱫᱤᱥᱚᱢ ᱠᱚᱨᱮᱱ ᱪᱮᱫ ᱠᱟᱱᱟ ᱠᱚ, ᱦᱟᱹᱱᱤ ᱥᱟᱝ ᱱᱩᱭ ᱥᱟᱝ ᱦᱟᱱᱛᱮ ᱱᱟᱛᱮ, ᱢᱟᱱᱮ ᱥᱟᱨᱟᱫᱤᱱ ᱦᱟᱱᱮ ᱢᱟᱴᱷ ᱠᱷᱮᱛ ᱠᱚᱨᱮ ᱠᱚ ᱠᱟᱹᱢᱤᱭᱮᱫ ᱞᱮᱠᱟ ᱠᱚ ᱦᱟᱱᱛᱮ ᱱᱟᱛᱮ, ᱟᱠᱚ ᱜᱮᱠᱚ ᱦᱤᱨᱟᱹᱢ ᱜᱷᱟᱨᱟᱢ ᱩᱫᱽᱜᱟᱹᱨ ᱛᱮᱠᱚ ᱤᱭᱟᱹ ᱪᱟᱵᱟ ᱠᱚᱜᱼᱟ᱾ ᱟᱫᱚ ᱧᱤᱫᱟᱹ ᱵᱮᱲᱟᱭ ᱜᱚᱨᱚᱢᱟᱭ ᱦᱟᱸᱜ, ᱟᱨ ᱯᱟᱝᱠᱷᱟ ᱪᱟᱹᱞᱩ ᱞᱮᱠᱷᱟᱱ ᱩᱱᱠᱩ ᱫᱚ ᱚᱴᱳᱢᱮᱴᱤᱠ ᱜᱮ ᱦᱟᱸᱜ ᱥᱚᱨᱫᱤ ᱠᱟᱹᱥᱤ ᱞᱟᱜᱟᱣ ᱠᱚᱣᱟ᱾ ᱚᱱᱟᱛᱮ ᱩᱱᱠᱩ ᱜᱤᱫᱽᱨᱟᱹ ᱫᱚ ᱟᱹᱰᱤ ᱦᱟᱸᱜ᱾ SMS Murmu, ᱡᱚᱦᱟᱨ ᱜᱮ, ᱡᱚᱦᱟᱨ ᱜᱮ SMS Murmu. ᱦᱟᱭ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱪᱮᱫ ᱞᱮᱠᱟ ᱢᱮᱱᱟᱢ ᱛᱟᱵᱚᱱᱟ SMS Murmu? ᱞᱟᱹᱭ ᱛᱟᱵᱚᱱ ᱢᱮ ᱦᱟᱸᱜ᱾ ᱟᱨ ᱠᱷᱚᱵᱚᱨ ᱠᱚ ᱞᱟᱹᱭ ᱢᱮ, ᱪᱮᱫ ᱞᱮᱠᱟ ᱥᱤᱛᱩᱝ ᱠᱚ ᱪᱮᱫ ᱞᱮᱠᱟ ᱵᱩᱡᱷᱟᱹᱜ ᱠᱟᱱᱟ? ᱚᱱᱟ ᱦᱚᱛᱮᱡ ᱛᱮ ᱢᱮᱛᱟ ᱫᱩᱧ ᱢᱮᱱ ᱠᱟᱣᱫᱮᱭᱟ ᱦᱟᱸᱜ, ᱦᱤᱡᱩᱜ ᱢᱮ᱾ ᱟᱨ ᱪᱮᱫᱠᱟ ᱦᱤᱡᱩᱜ ᱠᱟᱱᱟᱭ ᱥᱮ ᱵᱟᱝ ᱦᱟᱸᱜ᱾ ᱟᱫᱚ ᱟᱞᱮ ᱚᱲᱟᱜ ᱨᱮᱢᱟ ᱱᱩᱱᱟᱹᱜ ᱥᱚᱢᱚᱥᱥᱟ, ᱮᱴᱟᱜ ᱮᱴᱟᱜ ᱡᱟᱭᱜᱟ ᱨᱮᱢᱟ ᱢᱤᱫ ᱴᱷᱮᱱ ᱞᱟᱭᱤᱵᱷ ᱛᱟᱦᱮᱸ ᱠᱚᱜᱼᱟ᱾ मधुलाल मांझी, हेलो भाई। हेलो, हेलो, नमस्ते मधुलाल मांझी, आपका स्वागत है हमारा लाइव में। हेलो भाई, हेलो, हेलो, नमस्ते, नमस्ते मधुलाल मांझी। और बताइए, आप कहाँ से हैं? और पहले माफ़ी मांगती हूँ, हमारा हिंदी इतना अच्छा नहीं है, आप माफ़ कीजिए। जितना कोशिश करूँगा तो बोलने के लिए। मधुलाल मांझी, आप बुरा मत मानिए। ᱥᱩᱥᱢᱤᱛᱟ ᱢᱩᱨᱢᱩ, ᱡᱚᱦᱟᱨ ᱜᱮ ᱜᱚᱢᱠᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱭᱢᱟ ᱫᱤᱱ ᱛᱟᱭᱱᱚᱢ ᱦᱟᱸᱜ ᱞᱟᱭᱤᱵᱷ ᱤᱧ ᱦᱮᱡ ᱟᱠᱟᱱ ᱛᱟᱵᱚᱱᱟ᱾ ᱟᱹᱰᱤ ᱵᱮᱥ ᱟᱹᱭᱠᱟᱹᱜ ᱠᱟᱱᱟ, ᱟᱹᱰᱤ ᱨᱚᱢᱚᱡᱽ ᱥᱟᱺᱦᱤᱡ ᱵᱩᱡᱷᱟᱹᱜ ᱠᱟᱱᱟ᱾ ᱢᱤᱫ ᱢᱤᱫ ᱛᱮ ᱦᱤᱡᱩᱜ ᱠᱟᱱ ᱛᱟᱵᱚᱱᱟ ᱯᱮ, ᱱᱚᱣᱟ ᱜᱮ ᱟᱹᱰᱤ ᱠᱩᱥᱤ ᱵᱩᱡᱷᱟᱹᱜ ᱠᱟᱱᱟ᱾ ᱟᱨ ᱪᱮᱫ ᱤᱧ ᱢᱮᱱ ᱛᱟᱵᱚᱱᱟ, ᱠᱷᱚᱵᱚᱨ ᱠᱚ ᱞᱟᱹᱭ ᱛᱟᱵᱚᱱ ᱯᱮ ᱥᱟᱱᱟᱢ ᱠᱚᱜᱮ᱾ ᱟᱨ ᱢᱚᱫᱷᱩᱞᱟᱞ ᱢᱟᱹᱡᱷᱤ, और आप बताइए, किधर से और कैसा है? ᱦᱤᱱᱫᱤ ᱠᱚ ᱫᱚᱢᱮ ᱵᱟᱝ ᱡᱩᱛ᱾ ᱞᱟᱭᱤᱠ ᱰᱚᱱ ᱜᱚᱢᱠᱮ᱾ ᱟᱪᱪᱷᱟ, ᱟᱹᱰᱤ ᱟᱭᱢᱟ ᱥᱟᱨᱦᱟᱣ ᱟᱨ ᱞᱟᱭᱤᱠ ᱞᱟᱹᱜᱤᱫ ᱛᱮ᱾ ᱟᱨ ᱜᱟᱯᱟ ᱫᱚ ᱦᱟᱸᱜ ᱟᱞᱮ ᱱᱚᱣᱟ ᱥᱩᱨ ᱨᱮᱜᱮ ᱦᱟᱸᱜ᱾ SMS Murmu, ᱟᱞᱮ ᱫᱚ ᱱᱟᱯᱟᱭ ᱜᱮᱭᱟᱞᱮ ᱫᱟᱫᱟ, ᱟᱯᱮ ᱜᱮ ᱪᱮᱫ ᱞᱮᱠᱟ ᱢᱮᱱᱟᱜ ᱯᱮᱭᱟ? ᱟᱞᱮ ᱦᱚᱸ ᱟᱹᱰᱤ ᱢᱚᱡᱽ ᱜᱮᱭᱟᱞᱮ ᱥᱟᱱᱟᱢ ᱠᱚᱜᱮ᱾ ᱵᱟᱝ ᱴᱷᱤᱠ ᱜᱮ, ᱢᱚᱫᱷᱩᱞᱟᱞ ᱢᱟᱹᱡᱷᱤ, ᱵᱟᱝ ठीक गया। अच्छा, आप संताल भाषा समझते हो, ठीक है, कोई बात नहीं। मेरे को आसान कर दिया भाई। अपू किस्कू, अपू किस्कू, हाय, हेलो, जोहार, अपू किस्कू। और ᱢᱚᱫᱷᱩᱞᱟᱞ ᱢᱟᱹᱡᱷᱤ, ᱟᱢ ᱚᱠᱟ ᱠᱷᱚᱱᱟᱜ ᱦᱟᱸᱜ ᱱᱟᱥᱮᱱᱟᱜ ᱠᱟᱹᱴᱤᱡ ᱞᱟᱹᱭ ᱛᱟᱵᱚᱱ ᱢᱮ, ᱱᱟᱣᱟ ᱜᱮ ᱯᱟᱞᱮᱢ ᱥᱮᱴᱮᱨ ᱟᱠᱟᱱᱟ᱾ ᱥᱩᱥᱢᱤᱛᱟ ᱢᱩᱨᱢᱩ, ᱤᱧ ᱢᱟ ᱜᱚᱨᱚᱢ ᱛᱮ ᱱᱮ ᱜᱩᱡᱩᱜ ᱱᱮ ᱵᱟᱝ ᱞᱮᱠᱟᱧ ᱵᱩᱡᱷᱟᱹᱣ ᱠᱟᱱᱟ ᱜᱚᱢᱠᱮ᱾ ᱟᱪᱪᱷᱟ, ᱚᱱᱠᱟ ᱢᱟ ᱵᱩᱡᱷᱟᱹᱜ ᱠᱟᱱ ᱜᱮᱭᱟ᱾ ᱟᱹᱰᱤ ᱵᱮᱥ᱾ ᱦᱟᱭ, ᱦᱮᱞᱳ, ᱚᱯᱩ ᱠᱤᱥᱠᱩ᱾ ᱚᱨ ᱦᱟᱭ, ᱦᱮᱞᱳ, ᱚᱯᱩ ᱠᱤᱥᱠᱩ, ᱟᱢ ᱚᱠᱟ ᱠᱷᱚᱱᱟᱜ ᱦᱟᱸᱜ ᱞᱟᱹᱭ ᱛᱟᱵᱚᱱ ᱢᱮ, ᱚᱯᱩ ᱠᱤᱥᱠᱩ᱾ ᱟᱨ ᱜᱚᱨᱚᱢ ᱢᱟ ᱤᱧ ᱱᱚᱰᱮ ᱱᱩᱱᱟᱹᱜ ᱵᱟᱹᱲᱛᱤ ᱜᱚᱨᱚᱢ ᱵᱩᱡᱷᱟᱹᱜ ᱠᱟᱱᱟ, ᱵᱮᱠᱜᱨᱟᱣᱩᱱᱰ ᱨᱮᱱᱟᱜ ᱫᱨᱤᱥᱥᱚ ᱡᱩᱫᱤᱧ ᱩᱫᱩᱜ ᱟᱯᱮᱭᱟ ᱥᱮ, ᱚᱱᱛᱮ ᱱᱚᱣᱟ ᱵᱟᱹᱭᱦᱟᱹᱲ ᱫᱷᱟᱨᱮ ᱢᱤᱱᱟᱹᱧᱟ, ᱢᱟᱱᱮ ᱮᱛᱚ ᱵᱟᱲᱜᱮ ᱞᱟᱛᱟᱨ ᱥᱮᱫ ᱨᱮ ᱢᱤᱱᱟᱹᱧᱟ, ᱮᱛᱚ ᱜᱚᱨᱚᱢ ᱵᱩᱡᱷᱟᱹᱜ ᱠᱟᱱᱟ ᱥᱮ ᱵᱟᱝ᱾ ᱥᱟᱱᱛᱟᱞ ᱠᱟᱱ ᱜᱤᱭᱟᱹᱧ ᱜᱟᱛᱮ᱾ ᱟᱪᱪᱷᱟ, ᱟᱹᱰᱤ ᱵᱮᱥ᱾ ᱤᱧ ᱢᱟ ᱦᱤᱱᱫᱤ ᱞᱮᱠᱟᱧ ᱵᱩᱡᱷᱟᱹᱣ ᱠᱮᱫᱟ, ᱠᱳᱭ ᱵᱟᱛ ᱵᱟᱝ ᱠᱟᱱᱟ᱾ ᱛᱟᱦᱚᱞᱮ ᱟᱹᱰᱤ ᱥᱩᱵᱤᱫᱷᱟᱭᱮᱱᱟ, ᱦᱤᱱᱫᱤ ᱠᱚ ᱵᱚᱞᱚ ᱞᱮᱱᱠᱷᱟᱱ ᱤᱧᱟᱹᱜ ᱦᱤᱱᱫᱤ ᱢᱚᱡᱽ ᱫᱷᱟᱨᱟ ᱫᱚ ᱵᱟᱭ ᱵᱩᱡᱷᱟᱹᱜᱼᱟᱭ, ᱚᱱᱟ ᱛᱮᱜᱮ ᱠᱟᱹᱴᱤᱡ ᱮᱴᱠᱮᱴᱚᱬᱮᱧ ᱵᱩᱡᱷᱟᱹᱣᱟ᱾ ᱮᱱᱛᱮ ᱨᱮᱦᱚᱸ ᱨᱚᱲ ᱨᱚᱯᱚᱲ ᱢᱟ ᱦᱩᱭᱩᱜ ᱜᱮᱭᱟ᱾ ᱚᱯᱩ ᱠᱤᱥᱠᱩ, गाँव के क्या कर रहा है अभी? हाँ, गाँव के क्या कर रहा है? अभी तो कुछ भी नहीं कर रहा हूँ, इधर बैठा हूँ। और आप संताली से बात कीजिए ना, ᱚᱯᱩ ᱠᱤᱥᱠᱩ᱾ ᱥᱩᱥᱢᱤᱛᱟ, ᱟᱢ ᱫᱚ ᱚᱠᱟ ᱢᱮᱱᱟᱢᱟ? ᱤᱧ ᱢᱟ ᱦᱚᱸᱜᱼᱚᱭ ᱞᱟᱴᱟ ᱥᱮᱫ ᱨᱮᱜᱮ ᱢᱤᱱᱟᱹᱧᱟ ᱤᱧᱟᱹᱜ᱾ तुम्हारा घर किधर है, ᱚᱯᱩ ᱠᱤᱥᱠᱩ? हमारा घर वेस्ट बंगाल, जिला है मिदनापुर है, जिला मिदनापुर है। ᱪᱮᱞᱮᱢ ᱛᱷᱟᱭᱚ ᱟᱠᱚ ᱠᱟᱱᱟ? ᱪᱮᱞᱮ ᱠᱚᱪᱚ ᱠᱚ ᱦᱤᱡᱩᱜ ᱠᱟᱱᱟ ᱩᱱᱠᱩ ᱠᱟᱹᱴᱤᱡ ᱠᱟᱹᱴᱤᱡ ᱛᱮᱡᱚ, ᱢᱮᱫ ᱠᱚᱨᱮ ᱜᱮᱠᱚ, ᱚᱱᱛᱮᱧ ᱠᱚᱭᱚᱜ ᱠᱷᱟᱱ ᱫᱚ ᱢᱮᱫ ᱠᱚᱨᱮ ᱜᱮᱠᱚ ᱦᱤᱡᱩᱜ ᱠᱟᱱᱟ ᱠᱚ᱾ ᱩᱱᱠᱩ ᱡᱟᱦᱟᱸ ᱥᱩᱨᱥᱟᱹ ᱵᱟᱹᱫᱽ ᱠᱚᱨᱮ ᱵᱟᱠᱚ ᱛᱟᱦᱮᱱᱟ ᱠᱚ, ᱚᱱᱮ ᱩᱱᱠᱩ᱾ ᱜᱟᱛᱮ ᱵᱤᱫᱚᱭ ᱞᱮᱠᱟ ᱠᱟᱛᱷᱟᱢ ᱢᱮᱱᱟ᱾ ᱢᱚᱫᱷᱩᱞᱟᱞ ᱵᱤᱫᱚᱭ ᱞᱮᱠᱟ? ᱜᱟᱛᱮ ᱵᱤᱫᱚᱭ ᱞᱮᱠᱟ ᱠᱟᱛᱷᱟᱢ ᱢᱮᱱᱟ᱾ ᱵᱟᱹᱧ ᱵᱩᱡᱷᱟᱹᱣ ᱫᱟᱲᱮᱭᱟᱫᱟ, ᱡᱩᱫᱤ ᱡᱟᱦᱟᱱᱟᱜ ᱜᱟᱹᱞᱛᱤ ᱠᱚ ᱢᱮᱱᱟᱜ ᱠᱷᱟᱱ ᱫᱚ ᱤᱠᱟᱹᱧ ᱠᱷᱚᱡᱚᱜ ᱠᱟᱱᱟ᱾ ᱟᱨ ᱢᱚᱫᱷᱩᱞᱟᱞ ᱠᱤᱥᱠᱩ, ᱜᱟᱛᱮ ᱵᱤᱫᱚᱭ ᱞᱮᱠᱟ ᱠᱟᱛᱷᱟᱢ ᱢᱮᱱᱟ᱾ ᱯᱟᱞᱮ ᱦᱚᱭᱛᱳ ᱜᱟᱹᱞᱛᱤ ᱦᱚᱸ ᱦᱩᱭ ᱫᱟᱲᱮᱭᱟᱜᱼᱟ, ᱠᱳᱭ ᱵᱷᱩᱞ ᱵᱟᱹᱲᱤᱡ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱤᱠᱟᱹᱧ ᱠᱷᱚᱡᱚᱜ ᱠᱟᱱᱟ᱾ ᱡᱟᱦᱟᱸ ᱞᱮᱠᱟ ᱡᱩᱫᱤ ᱞᱟᱹᱭ ᱵᱟᱹᱲᱛᱤ ᱡᱩᱫᱤ ᱛᱟᱦᱮᱸᱭᱮᱱ ᱠᱷᱟᱱ ᱫᱚ ᱠᱟᱹᱴᱤᱡ ᱤᱠᱟᱹᱧ ᱛᱟᱵᱚᱱ ᱯᱮ᱾ ᱟᱨ ᱚᱯᱩ ᱠᱤᱥᱠᱩ, ᱳᱠᱮ, ᱳᱠᱮ, ᱴᱷᱤᱠ ᱜᱮᱭᱟ᱾ ᱟᱨ ᱵᱟᱲᱜᱮ ᱞᱟᱛᱟᱨ ᱨᱟᱴᱯᱟᱴ ᱵᱟᱝ᱾ ᱵᱟᱲᱜᱮ ᱞᱟᱛᱟᱨ ᱨᱟᱴ ᱯᱟᱴ, ᱚᱱᱠᱟ ᱢᱟ ᱥᱮᱨᱮᱧ ᱠᱚᱜᱮ ᱠᱚ ᱵᱮᱱᱟᱣ ᱠᱚᱣᱟ᱾ ᱟᱵᱚᱱᱟᱜ ᱡᱤᱭᱚᱱ ᱨᱮᱢᱟ ᱚᱱᱟ ᱠᱚᱢᱟ ᱵᱟᱝ ᱦᱩᱭᱩᱜ ᱜᱮᱭᱟ, ᱡᱮ ᱢᱤᱫᱴᱟᱝ ᱮᱞᱵᱟᱢ ᱵᱮᱱᱟᱣ ᱠᱟᱛᱮ ᱵᱟᱲᱜᱮ ᱞᱟᱛᱟᱨ ᱨᱮ ᱰᱮᱱᱥ ᱨᱟᱴ ᱯᱟᱴ ᱦᱩᱭᱩᱜᱼᱟ, ᱚᱱᱠᱟ ᱢᱟ᱾ ᱢᱚᱫᱷᱩᱞᱟᱞ ᱠᱤᱥᱠᱩ ᱠᱟᱹᱴᱤᱡ ᱮᱸᱫᱽᱨᱮᱡ ᱮᱱ ᱛᱟᱵᱚᱱᱟ ᱥᱮ ᱪᱮᱫ ᱦᱟᱸᱜ, ᱤᱧ ᱵᱟᱹᱧ ᱵᱩᱡᱷᱟᱹᱣ ᱫᱟᱲᱮᱭᱟᱫᱟ᱾ ᱡᱟᱦᱟᱱᱟᱜ ᱡᱩᱫᱤ ᱜᱟᱹᱞᱛᱤ ᱢᱮᱱᱟᱜ ᱠᱷᱟᱱ ᱛᱤᱧ, ᱤᱠᱟᱹᱧ ᱠᱷᱚᱡᱚᱜ ᱠᱟᱱᱟ ᱢᱚᱫᱷᱩᱞᱟᱞ ᱢᱟᱹᱡᱷᱤ᱾ ᱞᱟᱭᱤᱠ ᱠᱟᱨ ᱫᱩᱝᱜᱟ ᱜᱟᱛᱮ, ᱴᱷᱤᱠ ᱜᱮᱭᱟ᱾ ᱟᱹᱰᱤ ᱵᱮᱥ ᱦᱟᱸᱜ, ᱵᱷᱩᱞ ᱵᱷᱨᱟᱱᱛᱤ ᱫᱚ ᱛᱟᱦᱮᱸ ᱫᱟᱲᱮᱭᱟᱜ ᱛᱟᱵᱚᱱᱟ ᱟᱵᱚ ᱠᱚ ᱛᱟᱞᱟᱨᱮ᱾ ᱡᱩᱫᱤ ᱤᱧ ᱡᱟᱦᱟᱱᱟᱜ ᱚᱱᱠᱟᱱᱟᱜ ᱡᱩᱫᱤ ᱜᱟᱹᱞᱛᱤ ᱨᱚᱲ ᱵᱟᱹᱲᱛᱤᱭᱮᱫ ᱠᱷᱟᱱ ᱠᱟᱹᱴᱤᱡ ᱞᱟᱹᱭᱟᱹᱧ ᱛᱟᱵᱚᱱ ᱯᱮ᱾ ᱥᱚᱱᱟᱫᱟ ᱵᱟᱹᱦᱩ ᱫᱚ ᱛᱚᱵᱮ ᱚᱠᱟ ᱞᱮᱠᱟ ᱢᱮᱱᱟᱭᱟ? ᱩᱱᱤ ᱢᱟ ᱢᱚᱴᱟ ᱦᱚᱲ ᱠᱟᱱᱟᱭ, ᱜᱚᱨᱚᱢ, ᱫᱚᱢᱮ ᱜᱚᱨᱚᱢ, ᱟᱨ ᱱᱤᱛᱚᱜ ᱫᱚ ᱵᱤᱴᱤ ᱛᱩᱯᱩᱭ ᱠᱟᱱᱟ ᱦᱟᱸᱜ, ᱟᱨ ᱚᱱᱟ ᱠᱷᱟᱹᱛᱤᱨ ᱡᱤᱭᱟᱹᱞ ᱡᱷᱟᱨᱱᱟ ᱦᱚᱸᱭ ᱥᱮᱴᱮᱨ ᱠᱟᱱ ᱛᱟᱵᱚᱱᱟ᱾ ᱜᱩᱰ ᱢᱚᱨᱱᱤᱝ᱾ ᱦᱮᱸ, ᱡᱚᱦᱟᱨ ᱜᱮ ᱡᱷᱟᱨᱱᱟ, ᱡᱚᱦᱟᱨ ᱜᱮ᱾ ᱞᱟᱭᱤᱠ ᱰᱟᱱ᱾ ᱟᱭᱢᱟ ᱟᱭᱢᱟ ᱥᱟᱨᱦᱟᱣ ᱞᱟᱭᱤᱠ ᱞᱟᱹᱜᱤᱫ ᱛᱮ᱾ ᱮᱠᱫᱚᱢ ᱤᱭᱩᱴᱩᱵᱟᱨ ᱠᱟᱱᱟᱢ ᱮᱲᱮᱭᱟᱢ ᱠᱤᱥᱠᱩ, ᱮᱠᱫᱚᱢ ᱤᱭᱩᱴᱩᱵᱟᱨ ᱠᱟᱱᱟᱢ ᱮᱲᱮᱭᱟᱢ ᱠᱤᱥᱠᱩ᱾ ᱟᱹᱰᱤ ᱤᱭᱩᱱᱤᱠ ᱧᱩᱛᱩᱢ, ᱮᱲᱮᱭᱟᱢ ᱥᱮ ᱫᱚᱢᱮ ᱵᱟᱝ ᱯᱟᱲᱦᱟᱣ ᱵᱟᱝ ᱵᱟᱲᱟᱭ ᱞᱮᱱᱠᱷᱟᱱ ᱪᱮᱫᱠᱟᱢ ᱩᱪᱪᱟᱨᱚᱱᱟ? ᱮᱲᱮᱭᱟᱢ ᱠᱤᱥᱠᱩ, ᱮᱠᱫᱚᱢ ᱤᱭᱩᱴᱩᱵᱟᱨ ᱠᱟᱱᱟᱢ ᱥᱟᱹᱨᱤᱜᱮ? ᱤᱧ ᱢᱟ ᱥᱩᱥᱢᱤᱛᱟ ᱢᱩᱨᱢᱩ, ᱟᱨᱮ ᱢᱚᱱᱤ ᱫᱤ, ᱡᱚᱦᱟᱨ ᱜᱮ᱾ ᱦᱮᱸ, ᱡᱚᱦᱟᱨᱟᱢ ᱠᱟᱱᱟ, ᱛᱮᱞᱟ ᱮᱢᱟᱭ ᱢᱮ᱾ ᱡᱚᱦᱟᱨ ᱜᱮ ᱥᱩᱥᱢᱤᱛᱟ᱾ ᱟᱨ ᱰᱤᱭᱩᱴᱤᱢ ᱪᱟᱞᱟᱣ ᱠᱟᱱᱟ ᱥᱮ ᱵᱟᱝ ᱡᱷᱟᱨᱱᱟ, ᱞᱟᱹᱭ ᱛᱟᱵᱚᱱ ᱢᱮ᱾ ᱞᱟᱭᱤᱠ ᱠᱤᱫᱟᱹᱧ ᱜᱟᱛᱮ᱾ ᱟᱪᱪᱷᱟ, ᱟᱹᱰᱤ ᱵᱮᱥ, ᱚᱱᱛᱚᱨ ᱠᱷᱚᱱᱟᱜ ᱤᱧ ᱥᱟᱨᱦᱟᱣᱮᱫ ᱢᱮᱭᱟ ᱢᱚᱫᱷᱩᱞᱟᱞ ᱢᱟᱹᱡᱷᱤ, ᱟᱨ ᱞᱟᱭᱤᱠ ᱞᱟᱹᱜᱤᱫ ᱛᱮ᱾ ᱟᱨ ᱱᱟᱣᱟᱢ ᱡᱚᱲᱟᱣ ᱠᱟᱱ ᱛᱟᱵᱚᱱᱟ ᱯᱟᱞᱮ, ᱚᱱᱟ ᱠᱷᱟᱹᱛᱤᱨ ᱛᱮ ᱟᱹᱰᱤ ᱵᱮᱥ ᱤᱧ ᱵᱩᱡᱷᱟᱹᱣ ᱠᱮᱫᱟ᱾ ᱢᱤᱫᱴᱟᱝ ᱱᱟᱣᱟ ᱚᱰᱤᱭᱮᱱᱥ ᱟᱵᱚ ᱠᱚ ᱛᱟᱞᱟᱨᱮ ᱦᱮᱡ ᱮᱱᱟ, ᱟᱹᱰᱤ ᱵᱮᱥ ᱵᱩᱡᱷᱟᱹᱣ ᱮᱱᱟ ᱢᱤᱫᱴᱟᱝ ᱱᱟᱣᱟ ᱦᱚᱲ ᱥᱟᱝ᱾ ᱟᱨ ᱚᱠᱟ ᱫᱤᱥᱚᱢ ᱠᱷᱚᱱᱟᱜ ᱱᱟᱥᱮᱱᱟᱜ ᱠᱟᱹᱴᱤᱡ ᱮᱢ ᱞᱟᱹᱭ ᱞᱮᱠᱷᱟᱱ ᱢᱚᱫᱷᱩᱞᱟᱞ ᱢᱟᱹᱡᱷᱤ, ᱠᱟᱹᱴᱤᱡ ᱟᱹᱰᱤ ᱵᱮᱥ ᱵᱩᱡᱷᱟᱹᱣ ᱠᱚᱜᱼᱟ᱾ ᱵᱟᱲᱟᱭ ᱦᱚᱸ ᱥᱟᱱᱟ ᱠᱟᱱᱟ, ᱚᱠᱟ ᱫᱤᱥᱚᱢ, ᱡᱷᱟᱲᱠᱷᱚᱸᱰ ᱫᱤᱥᱚᱢ ᱥᱮ ᱵᱮᱝᱜᱚᱞ ᱫᱤᱥᱚᱢ ᱥᱮ ᱩᱲᱤᱥᱥᱟ ᱫᱤᱥᱚᱢ ᱥᱮ ᱟᱥᱟᱢ ᱫᱤᱥᱚᱢ, ᱠᱟᱹᱴᱤᱡ ᱮᱢ ᱞᱟᱹᱭ ᱛᱟᱵᱚᱱ ᱠᱷᱟᱱ ᱟᱹᱰᱤ ᱜᱮ ᱵᱮᱥ ᱠᱚᱜᱼᱟ, ᱟᱹᱰᱤ ᱢᱚᱡᱽ ᱵᱩᱡᱷᱟᱹᱣ ᱠᱚᱜᱼᱟ᱾ ᱥᱚᱱᱟᱫᱟ, ᱱᱚᱣᱟ ᱜᱚᱨᱚᱢ ᱛᱮ ᱯᱟᱪᱮ ᱠᱷᱟᱱᱴᱟᱨ ᱠᱚ ᱵᱮᱞᱮᱜ ᱠᱟᱱᱟ᱾ ᱦᱮᱸ, ᱵᱮᱞᱮ ᱜᱚᱫᱚᱜᱼᱟ᱾ ᱱᱩᱱᱟᱹᱜ ᱵᱟᱹᱲᱛᱤ ᱜᱚᱨᱚᱢ ᱵᱩᱡᱷᱟᱹᱜ ᱠᱟᱱᱟ, ᱢᱟᱱᱮ ᱵᱮᱠᱜᱨᱟᱣᱩᱱᱰ ᱨᱮᱱᱟᱜ ᱯᱩᱨᱟᱹ ᱦᱚᱭ ᱛᱤᱸᱜᱩ ᱩᱛᱟᱹᱨ ᱠᱟᱱᱟ, ᱢᱟᱱᱮ ᱦᱚᱭ ᱜᱮ ᱵᱟᱭ ᱦᱚᱭ ᱫᱟᱭ᱾ ᱫᱟᱨᱮ ᱥᱟᱠᱟᱢ ᱠᱚ ᱱᱟᱥᱮᱱᱟᱜ ᱦᱚᱸ ᱵᱟᱝ ᱞᱟᱲᱟᱜ ᱠᱟᱱᱟ, ᱠᱟᱹᱴᱤᱡ ᱦᱚᱸ ᱵᱟᱝ ᱞᱟᱲᱟᱜ ᱠᱟᱱᱟ᱾ ᱟᱨ ᱱᱚᱝᱠᱟ ᱜᱚᱨᱚᱢ ᱨᱮ ᱮᱛᱚ ᱵᱟᱝ ᱴᱷᱤᱠ ᱜᱮ ᱵᱩᱡᱷᱟᱹᱜ ᱠᱟᱱᱟ ᱥᱮ ᱵᱟᱝ, ᱟᱹᱰᱤ ᱵᱟᱝ ᱴᱷᱤᱠ᱾ ᱮᱱᱛᱮ ᱨᱮᱦᱚᱸ ᱢᱟᱴᱷ ᱵᱟᱹᱫᱽ ᱵᱟᱹᱭᱦᱟᱹᱲ ᱠᱚᱨᱮ ᱦᱚᱲ ᱠᱚ ᱠᱟᱹᱢᱤ ᱠᱟᱱᱟ ᱠᱚ᱾ ᱛᱤᱨᱤᱞ ᱵᱤᱞᱤ ᱡᱚᱢ ᱠᱮᱫᱟᱢ ᱥᱮ ᱵᱟᱝ ᱱᱟᱥᱮ ᱫᱚ ᱥᱚᱱᱟᱫᱟ? ᱟᱞᱮ ᱥᱮᱫ ᱢᱟ ᱧᱟᱢ ᱜᱮ ᱵᱟᱝ ᱧᱟᱢᱚᱜ ᱠᱟᱱᱟ, ᱟᱨ ᱚᱱᱠᱟᱱ ᱯᱮᱲᱟ ᱦᱚᱸ ᱵᱟᱹᱱᱩᱜ ᱠᱚᱣᱟ ᱡᱮ ᱢᱟᱱᱮ ᱯᱟᱨᱥᱮᱞ ᱠᱟᱛᱮ ᱠᱚ ᱟᱹᱜᱩ ᱫᱟᱲᱮᱭᱟᱜᱼᱟ, ᱡᱮ ᱱᱤᱡᱮ ᱪᱟᱣ ᱫᱟᱲᱮ ᱦᱩᱭᱩᱜᱼᱟ᱾ ᱟᱪᱪᱷᱟ, ᱢᱚᱫᱷᱩᱞᱟᱞ ᱢᱟᱹᱡᱷᱤ, ᱡᱷᱟᱲᱠᱷᱚᱸᱰ ᱫᱤᱥᱚᱢ ᱠᱷᱚᱱᱟᱜ, ᱟᱹᱰᱤ ᱟᱭᱢᱟ ᱥᱟᱨᱦᱟᱣ᱾ ᱡᱷᱟᱲᱠᱷᱚᱸᱰ ᱫᱤᱥᱚᱢ ᱠᱷᱚᱱ, ᱟᱞᱮ ᱫᱚ ᱵᱮᱝᱜᱚᱞ ᱫᱤᱥᱚᱢ ᱨᱮᱱ ᱠᱟᱹᱱᱟᱹᱧ, ᱟᱨ ᱡᱮᱞᱟ ᱫᱚ ᱦᱩᱭᱩᱜ ᱠᱟᱱ ᱛᱟᱞᱮᱭᱟ ᱢᱮᱫᱽᱱᱟᱯᱩᱨ, ᱯᱚᱥᱪᱤᱢ ᱢᱮᱫᱽᱱᱟᱯᱩᱨ ᱡᱮᱞᱟ ᱠᱟᱱ ᱛᱟᱞᱮᱭᱟ᱾ ᱟᱹᱰᱤ ᱵᱮᱥ, ᱡᱷᱟᱲᱠᱷᱚᱸᱰ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ ᱢᱚᱫᱷᱩᱞᱟᱞ ᱢᱟᱹᱡᱷᱤ, ᱟᱹᱰᱤ ᱟᱭᱢᱟ ᱥᱟᱨᱦᱟᱣ᱾ ᱟᱨ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱟᱯᱳᱨᱴ ᱮᱢᱟᱞᱮᱢ᱾ ᱟᱨ ᱱᱚᱰᱮ ᱫᱚ ᱛᱤᱱᱟᱹᱜ ᱜᱟᱱ ᱠᱚ ᱠᱚᱢᱮᱱᱴ ᱫᱟᱠᱚ, ᱱᱩᱠᱩ ᱠᱚᱫᱚ ᱥᱟᱱᱟᱢ ᱠᱚᱜᱮ ᱤᱭᱩᱴᱩᱵᱟᱨ ᱠᱟᱱᱟ ᱠᱚ, ᱤᱭᱩᱴᱩᱵᱽ ᱪᱮᱱᱮᱞ ᱢᱮᱱᱟᱜ ᱛᱟᱠᱚᱣᱟ᱾ ᱟᱨ ᱟᱢᱟᱜ ᱦᱚᱸ ᱡᱩᱫᱤ ᱢᱮᱱᱟᱜ ᱠᱷᱟᱱ, ᱱᱟᱥᱮᱱᱟᱜ ᱵᱟᱲᱟᱭ ᱦᱚᱪᱚ ᱞᱮᱢ, ᱟᱢ ᱦᱚᱸᱞᱮ ᱥᱟᱯᱳᱨᱴ ᱢᱮᱭᱟ ᱟᱨ ᱟᱵᱚ ᱥᱟᱱᱟᱢ ᱠᱚᱵᱚᱱ ᱥᱟᱯᱳᱨᱴᱚᱜᱼᱟ᱾ ᱢᱚᱫᱷᱩᱞᱟᱞ ᱢᱟᱹᱡᱷᱤ, ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱠᱚ ᱢᱮᱱᱟᱜ ᱠᱷᱟᱱ, ᱵᱟᱲᱟᱭ ᱦᱚᱪᱚ ᱞᱮᱢ᱾ ᱱᱚᱜᱼᱚᱭ ᱥᱩᱥᱢᱤᱛᱟ ᱢᱩᱨᱢᱩ, ᱡᱤᱭᱟᱹᱞ ᱡᱷᱟᱨᱱᱟ, ᱟᱨᱦᱚᱸ ᱪᱮᱛᱟᱱ ᱥᱮᱫ ᱨᱮ ᱢᱮᱱᱟᱜ ᱠᱚᱣᱟ SMS Murmu, ᱱᱩᱠᱩ ᱠᱚᱫᱚ ᱦᱟᱸᱜ ᱡᱷᱚᱛᱚ ᱤᱭᱩᱴᱩᱵᱽ ᱪᱮᱱᱮᱞ ᱢᱮᱱᱟᱜᱼᱟ ᱟᱨ ᱡᱷᱚᱛᱚ ᱦᱩᱰᱤᱧ ᱪᱮᱱᱮᱞ ᱠᱟᱱᱟ, ᱱᱟᱣᱟ ᱪᱮᱱᱮᱞ ᱠᱟᱱᱟ᱾ ᱟᱨ ᱱᱚᱜᱼᱚᱭ ᱵᱤᱫᱩ ᱪᱟᱸᱫᱟᱱ ᱵᱞᱚᱜ, ᱱᱚᱣᱟ ᱦᱚᱸ ᱪᱮᱱᱮᱞ ᱠᱟᱱᱟ᱾ ᱱᱚᱣᱟ ᱠᱚᱫᱚ ᱡᱷᱚᱛᱚ ᱪᱮᱱᱮᱞ ᱜᱮ ᱠᱟᱱᱟ᱾ ᱟᱨ ᱱᱚᱣᱟ ᱠᱚᱨᱮ ᱠᱚᱢᱮᱱᱴ ᱟᱠᱚ ᱢᱮ ᱥᱟᱱᱟᱢ ᱠᱚᱜᱮ, ᱟᱨ ᱱᱤᱥᱪᱚᱭ ᱨᱤᱯᱞᱟᱭ ᱠᱚ ᱮᱢᱟᱢᱟ᱾ ᱟᱨ ᱟᱢᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ ᱞᱟᱹᱭ ᱟᱞᱮ ᱢᱮ, ᱟᱨ ᱪᱮᱱᱮᱞ ᱨᱮᱱᱟᱜ ᱧᱩᱛᱩᱢ ᱱᱚᱰᱮ ᱜᱮ ᱠᱚᱢᱮᱱᱴ ᱜᱚᱫ ᱠᱟᱜ ᱢᱮ, ᱤᱭᱟᱹᱭ ᱢᱮ, ᱠᱚᱢᱮᱱᱴ ᱢᱮ ᱦᱟᱸᱜ, ᱥᱟᱯᱳᱨᱴ ᱞᱮ ᱮᱢᱟ᱾ ᱟᱨ ᱱᱤᱝᱠᱟᱹ ᱠᱟᱛᱮ ᱵᱚ ᱥᱟᱯᱳᱨᱴᱚᱜᱼᱟ᱾ ᱥᱳᱱᱟᱢᱟᱞᱟ ᱫᱟ, ᱵᱤᱫᱩ ᱪᱟᱸᱫᱟᱱ ᱵᱞᱚᱜ ᱪᱮᱱᱮᱞ ᱦᱚᱸ ᱥᱟᱵᱥᱠᱨᱟᱭᱤᱵ ᱠᱟᱜ ᱛᱟᱵᱚᱱ ᱢᱮ᱾ ᱦᱮᱸᱧ ᱥᱟᱵᱥᱠᱨᱟᱭᱤᱵ ᱟᱠᱟᱫᱟ, ᱠᱚᱢᱮᱱᱴ ᱞᱤᱫᱟᱹᱧ, ᱧᱮᱞ ᱢᱮ ᱦᱟᱸᱜ, ᱢᱤᱫᱴᱟᱝ ᱠᱚᱢᱮᱱᱴ ᱞᱮᱫ ᱛᱟᱦᱮᱸᱫ, ᱦᱟᱱᱟ ᱪᱮᱫ ᱨᱮᱪᱚ ᱢᱤᱫᱴᱟᱝ ᱮᱢ ᱠᱚᱢᱮᱱᱴ ᱞᱮᱫᱟ ᱡᱮ ᱤᱧ ᱫᱚ ᱵᱤᱫᱩ ᱪᱟᱸᱫᱟᱱ, ᱤᱭᱟᱹ ᱠᱟᱱ, ᱵᱤᱦᱟᱨ ᱫᱤᱥᱚᱢ ᱵᱞᱚᱜ ᱠᱟᱹᱱᱟᱹᱧ᱾ ᱟᱨ ᱠᱚᱢᱮᱱᱴ ᱠᱟᱹᱫᱟᱹᱧ ᱟᱨ ᱥᱟᱵᱥᱠᱨᱟᱭᱤᱵ ᱦᱚᱸᱧ ᱥᱟᱵᱥᱠᱨᱟᱭᱤᱵ ᱠᱟᱫᱟ᱾ ᱟᱨᱦᱚᱸ ᱚᱱᱟ ᱵᱷᱤᱰᱤᱭᱳ ᱨᱤᱧ ᱠᱚᱢᱮᱱᱴ ᱠᱟᱫᱟ ᱡᱮ ᱟᱨᱦᱚᱸ ᱵᱷᱤᱰᱤᱭᱳ ᱵᱮᱱᱟᱣ ᱢᱮ ᱢᱮᱱᱛᱮ᱾ ᱚᱱᱟ ᱢᱤᱫᱴᱟᱝ ᱜᱮ ᱵᱷᱤᱰᱤᱭᱳ ᱛᱟᱦᱮᱸ ᱠᱟᱱᱟ, ᱚᱱᱟ ᱵᱤᱫᱩ ᱪᱟᱸᱫᱟᱱ ᱵᱞᱚᱜ ᱨᱮᱫᱚ ᱦᱟᱸᱜ ᱤᱧ ᱧᱮᱞ ᱞᱮᱫ ᱛᱟᱦᱮᱸᱫ, ᱥᱚᱨᱴ ᱵᱷᱤᱰᱤᱭᱳ ᱢᱤᱫᱴᱟᱝ ᱟᱹᱰᱤ ᱡᱩᱛ ᱜᱮᱭᱟ, ᱢᱟᱱᱮ ᱟᱹᱰᱤ ᱡᱩᱛ ᱥᱟᱺᱦᱤᱡ ᱮᱢ ᱵᱮᱱᱟᱣ ᱠᱟᱫᱟ᱾ ᱡᱚᱦᱟᱨ ᱜᱮ SMS Murmu, ᱟᱹᱵᱤᱱ ᱫᱚ ᱱᱚᱣᱟ ᱱᱟᱣᱟ ᱜᱟᱛᱮ᱾ ᱟᱪᱪᱷᱟ, ᱨᱤᱯᱞᱟᱭ ᱮᱢ ᱢᱮ SMS Murmu, ᱡᱤᱭᱟᱹᱞ ᱡᱷᱟᱨᱱᱟᱭ ᱠᱩᱠᱞᱤ ᱫᱚᱦᱚ ᱠᱟᱫᱟᱭ᱾ ᱦᱳᱭ, ᱟᱪᱪᱷᱟ, ᱦᱮᱸ, ᱦᱮᱸ᱾ ᱤᱧᱟᱹᱜ ᱦᱚᱸ ᱪᱮᱱᱮᱞ ᱢᱮᱱᱟᱜᱼᱟ᱾ ᱟᱪᱪᱷᱟ, ᱟᱹᱰᱤ ᱵᱮᱥ ᱢᱚᱫᱷᱩᱞᱟᱞ ᱢᱟᱹᱡᱷᱤ᱾ ᱟᱨ ᱪᱮᱱᱮᱞ ᱨᱮᱱᱟᱜ ᱱᱚᱰᱮ ᱠᱟᱹᱴᱤᱡ ᱞᱟᱹᱭ ᱛᱟᱵᱚᱱ, ᱤᱭᱟᱹ, ᱠᱚᱢᱮᱱᱴ ᱛᱟᱵᱚᱱ ᱢᱮ᱾ ᱟᱨ ᱢᱚᱫᱷᱩᱞᱟᱞ ᱢᱟᱹᱡᱷᱤᱭᱟᱜ ᱦᱚᱸ ᱤᱭᱩᱴᱩᱵᱽ ᱨᱮ ᱪᱮᱱᱮᱞ ᱢᱮᱱᱟᱜ ᱛᱟᱭᱟ᱾ ᱟᱨ ᱡᱷᱚᱛᱚ ᱠᱚᱛᱮ ᱥᱟᱯᱳᱨᱴ ᱮᱢᱟᱭ ᱛᱟᱵᱚᱱ ᱯᱮ, ᱟᱨ ᱟᱵᱚ ᱠᱚᱦᱚᱸᱭ ᱥᱟᱯᱳᱨᱴ ᱵᱚᱱᱟᱭ᱾ ᱟᱨ ᱢᱚᱫᱷᱩᱞᱟᱞ ᱢᱟᱹᱡᱷᱤ ᱦᱟᱸᱜ ᱪᱮᱱᱮᱞ ᱨᱮᱱᱟᱜ ᱧᱩᱛᱩᱢ ᱱᱚᱰᱮ ᱠᱟᱹᱴᱤᱡ ᱠᱚᱢᱮᱱᱴ ᱛᱟᱵᱚᱱ ᱢᱮ᱾ ᱟᱨ ᱤᱧᱟᱹᱜ ᱵᱷᱤᱰᱤᱭᱳ ᱨᱮ ᱠᱚᱢᱮᱱᱴ ᱢᱮ, ᱤᱧ ᱛᱩᱨᱚᱱ ᱦᱟᱸᱜ ᱞᱟᱭᱤᱵᱷ ᱠᱷᱚᱱ ᱩᱰᱩᱠ ᱠᱟᱛᱮ ᱜᱮ ᱨᱤᱯᱞᱟᱭ ᱤᱧ ᱮᱢᱟ, ᱪᱮᱱᱮᱞ ᱦᱚᱸᱧ ᱥᱟᱵᱥᱠᱨᱟᱭᱤᱵᱟ ᱟᱨ ᱜᱟᱛᱮ ᱠᱚᱴᱷᱮᱱ ᱦᱚᱸᱧ ᱥᱮᱭᱟᱨᱟ᱾ ᱟᱹᱰᱤ ᱵᱮᱥ, ᱟᱹᱰᱤ ᱵᱷᱟᱜᱮ ᱵᱩᱡᱷᱟᱹᱣ ᱮᱱᱟ ᱦᱟᱸᱜ᱾ ᱟᱨᱦᱚᱸ ᱠᱚᱢᱮᱱᱴ ᱛᱟᱵᱚᱱ ᱯᱮ, ᱟᱨ ᱢᱚᱫᱷᱩᱞᱟᱞ ᱢᱟᱹᱡᱷᱤ, ᱟᱢ ᱪᱮᱱᱮᱞ ᱨᱮᱱᱟᱜ ᱧᱩᱛᱩᱢ ᱠᱚᱢᱮᱱᱴ ᱛᱟᱵᱚᱱ ᱢᱮ, ᱡᱟᱛᱮ ᱞᱮ ᱵᱟᱲᱟᱭ ᱫᱟᱲᱮᱭᱟᱜ ᱥᱟᱱᱟᱢ ᱠᱚᱜᱮ᱾ ᱟᱨ ᱱᱚᱰᱮ ᱡᱷᱚᱛᱚ ᱠᱚᱜᱮ ᱤᱭᱩᱴᱩᱵᱽ ᱪᱮᱱᱮᱞ ᱠᱟᱱᱟ, ᱵᱤᱫᱩ ᱪᱟᱸᱫᱟᱱ ᱵᱞᱚᱜ, ᱟᱨ ᱡᱤᱭᱟᱹᱞ ᱡᱷᱟᱨᱱᱟ ᱚᱯᱷᱤᱥᱤᱭᱟᱞ 1999, ᱟᱨᱦᱚᱸ ᱦᱟᱱᱮ ᱪᱮᱫ ᱯᱟᱨᱚᱢ ᱤᱫᱤᱭᱮᱱᱟ, ᱥᱩᱥᱢᱤᱛᱟ ᱢᱩᱨᱢᱩ, ᱱᱚᱣᱟ ᱦᱚᱸ ᱪᱮᱱᱮᱞ ᱠᱟᱱᱟ, ᱤᱭᱩᱴᱩᱵᱽ ᱪᱮᱱᱮᱞ ᱠᱟᱱᱟ᱾ ᱤᱧ ᱢᱟ ᱛᱮᱦᱮᱧ ᱨᱤᱪᱟᱨᱡᱽ ᱪᱟᱵᱟᱜ ᱠᱟᱱ ᱛᱤᱧᱟ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ, ᱦᱚᱲ ᱫᱚ ᱫᱩᱠ ᱠᱚ ᱵᱩᱡᱷᱟᱹᱣᱟ, ᱟᱢ ᱫᱚ ᱟᱹᱰᱤ ᱨᱟᱹᱥᱠᱟᱹ ᱜᱮ᱾ ᱢᱚᱫᱷᱩᱞᱟᱞ, ᱪᱮᱱᱮᱞ ᱧᱩᱛᱩᱢ ᱫᱚ ᱪᱮᱫ ᱠᱟᱱᱟ? ᱦᱳᱭ, ᱞᱟᱹᱭ ᱛᱟᱵᱚᱱ ᱢᱮ᱾ ᱵᱤᱫᱩ ᱪᱟᱸᱫᱟᱱ ᱵᱞᱚᱜ ᱮ ᱞᱟᱹᱭᱫᱟᱭ, ᱪᱮᱱᱮᱞ ᱧᱩᱛᱩᱢ ᱫᱚ ᱪᱮᱫ ᱠᱟᱱᱟ? ᱥᱩᱥᱢᱤᱛᱟ ᱵᱤᱴᱤ, ᱱᱚᱣᱟ ᱥᱤᱛᱩᱝ ᱨᱮ ᱜᱷᱚᱱᱴᱟ ᱛᱤᱨᱤᱞ ᱛᱟᱨᱚᱵ ᱵᱤᱞᱤ ᱠᱟᱱᱟ ᱥᱮ ᱵᱟᱝ ᱵᱟᱹᱧ ᱵᱟᱲᱟᱭ, ᱞᱮᱠᱤᱱ ᱤᱧ ᱫᱩᱧ ᱵᱤᱞᱤ ᱪᱟᱵᱟᱜ ᱠᱟᱱᱟ᱾ ᱟᱨ ᱪᱮᱱᱮᱞ ᱧᱩᱛᱩᱢ ᱞᱟᱹᱭ ᱛᱟᱵᱚᱱ ᱢᱮ᱾ ᱪᱮᱱᱮᱞ ᱧᱩᱛᱩᱢ ᱢᱚᱫᱷᱩᱞᱟᱞ ᱢᱟᱹᱡᱷᱤ, ᱪᱮᱱᱮᱞ ᱧᱩᱛᱩᱢ, ᱟᱪᱪᱷᱟ, ᱢᱚᱫᱷᱩᱞᱟᱞ ᱢᱟᱹᱡᱷᱤ ᱜᱮ ᱠᱟᱱᱟ ᱯᱟᱞᱮ ᱪᱮᱱᱮᱞ ᱧᱩᱛᱩᱢ ᱫᱚ᱾ ᱟᱪᱪᱷᱟ, ᱟᱨ ᱱᱚᱣᱟ ᱠᱚᱨᱮ ᱦᱟᱸᱜ ᱱᱩᱠᱩ ᱛᱤᱱᱟᱹᱜ ᱜᱟᱱ ᱠᱚ ᱠᱚᱢᱮᱱᱴ ᱫᱟᱠᱚ, ᱱᱩᱠᱩᱣᱟᱜ ᱫᱚ ᱡᱷᱚᱛᱚ ᱤᱭᱩᱴᱩᱵᱽ ᱪᱮᱱᱮᱞ ᱠᱟᱱᱟ᱾ ᱱᱩᱠᱩ ᱠᱚᱣᱟᱜ ᱨᱮ ᱪᱮᱱᱮᱞ ᱨᱮ ᱢᱤᱫ ᱢᱤᱫ ᱛᱮ ᱠᱚᱢᱮᱱᱴ ᱟᱠᱚ ᱢᱮ ᱵᱷᱤᱰᱤᱭᱳ ᱠᱚᱨᱮ, ᱟᱨ ᱤᱧᱟᱹᱜ ᱨᱮᱦᱚᱸ ᱠᱚᱢᱮᱱᱴ ᱢᱮ, ᱡᱟᱛᱮ ᱟᱢ ᱟᱹᱰᱤ ᱛᱩᱨᱚᱱ ᱤᱧ ᱯᱟᱸᱡᱟ ᱧᱟᱢ ᱫᱟᱲᱮᱭᱟᱜ ᱢᱟ᱾ ᱢᱚᱫᱷᱩᱞᱟᱞ ᱢᱟᱹᱡᱷᱤ, ᱤᱧᱟᱹᱜ ᱵᱷᱤᱰᱤᱭᱳ ᱨᱮᱦᱚᱸ ᱠᱚᱢᱮᱱᱴ ᱢᱮ, ᱡᱟᱛᱮ ᱟᱹᱰᱤ ᱩᱥᱟᱹᱨᱟ ᱫᱷᱟᱨᱟᱧ ᱯᱟᱸᱡᱟ ᱧᱟᱢ ᱫᱟᱲᱮᱭᱟᱜ ᱢᱟ᱾ ᱡᱤᱭᱟᱹᱞ ᱡᱷᱟᱨᱱᱟ ᱚᱯᱷᱤᱥᱤᱭᱟᱞ, ᱱᱚᱣᱟ ᱱᱟᱣᱟ ᱜᱟᱛᱮ ᱜᱮ᱾ ᱟᱪᱪᱷᱟ, ᱞᱟᱹᱭᱫᱟ, SMS ᱢᱩᱨᱢᱩᱭ ᱞᱟᱹᱭᱫᱟᱭ, ᱱᱟᱣᱟ ᱜᱟᱛᱮ ᱜᱮ ᱦᱟᱸᱜ, ᱟᱹᱰᱤ ᱵᱮᱥ᱾ ᱥᱩᱨᱚᱡᱽ DN, ᱜᱚᱢᱠᱮ, ᱟᱹᱞᱤᱧ ᱦᱚᱸ ᱪᱮᱱᱮᱞ ᱢᱮᱱᱟᱜ ᱛᱟᱹᱞᱤᱧᱟ, ᱵᱟᱴ ᱪᱮᱫ ᱵᱷᱤᱰᱤᱭᱳ ᱞᱤᱧ ᱟᱲᱟᱜ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱥᱩᱨᱚᱡᱽ DN, channel ᱫᱚ ᱢᱮᱱᱟᱜᱼᱟ, ᱪᱮᱫ ᱵᱷᱤᱰᱤᱭᱳᱢ ᱟᱲᱟᱜᱟ ᱵᱟᱭ ᱵᱩᱡᱷᱟᱹᱣ ᱫᱟᱲᱮᱭᱟᱜ ᱠᱟᱱᱟ᱾ ᱟᱫᱚ ᱚᱠᱟᱴᱟᱜ ᱟᱢᱮᱢ ᱥᱩᱵᱤᱫᱷᱟᱜᱼᱟ, ᱚᱱᱟᱴᱟᱜ ᱮᱢ ᱟᱲᱟᱜ ᱞᱮᱠᱷᱟᱱ ᱦᱟᱸᱜ ᱟᱹᱰᱤ ᱵᱮᱥᱚᱜᱼᱟ᱾ ᱡᱟᱦᱟᱸ ᱠᱚᱱᱴᱤᱱᱤᱭᱩ ᱫᱤᱱᱟᱹᱢᱮᱢ ᱮᱢ ᱫᱟᱲᱮᱭᱟᱜᱼᱟ, ᱚᱱᱠᱟᱱᱟᱜ ᱧᱮᱞ ᱢᱮ, ᱚᱠᱟᱴᱟᱜ ᱫᱤᱱᱟᱹᱢ ᱴᱟᱭᱤᱢᱮᱢ ᱮᱢ ᱫᱟᱲᱮᱭᱟᱜᱼᱟ, ᱚᱱᱟᱴᱟᱜ ᱪᱮᱥᱴᱟᱭ ᱛᱟᱵᱚᱱ ᱢᱮ᱾ ᱮᱨᱤᱭᱟᱱ ᱠᱤᱥᱠᱩ, ᱟᱢ ᱫᱚ ᱵᱟᱹᱵᱩ ᱚᱠᱟᱨᱮᱱ ᱠᱟᱱᱟᱢ? ᱟᱪᱪᱷᱟ, ᱮᱨᱤᱭᱟᱱ ᱠᱤᱥᱠᱩ ᱦᱟᱸᱜ, ᱤᱧ ᱫᱚ ᱦᱩᱭᱩᱜ ᱠᱟᱹᱱᱟᱹᱧ ᱳᱭᱮᱥᱴ ᱵᱮᱝᱜᱚᱞ, ᱡᱮᱞᱟ ᱫᱚ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱤᱯᱩᱨ᱾ ᱟᱨ ᱮᱨᱤᱭᱟᱱ ᱠᱤᱥᱠᱩ, ᱯᱟᱞᱮ ᱧᱩᱛᱩᱢ ᱠᱚ ᱦᱟᱸᱜ ᱴᱷᱤᱠ ᱥᱟᱺᱦᱤᱡ ᱤᱧ ᱞᱟᱹᱭᱫᱟ ᱥᱮ ᱵᱟᱝ, ᱟᱞᱚᱢ ᱮᱸᱫᱽᱨᱮᱪᱚᱜ ᱛᱟᱵᱚᱱᱟ, ᱟᱞᱚᱢ ᱟᱹᱲᱤᱥᱚᱜ ᱛᱟᱵᱚᱱᱟ ᱦᱟᱸᱜ᱾ ᱟᱫᱚ ᱵᱟᱹᱲᱛᱤ ᱠᱟᱭᱛᱮ ᱥᱟᱹᱨᱤ ᱠᱟᱛᱷᱟ ᱢᱮᱱᱛᱮ ᱫᱚᱢᱮ ᱯᱟᱲᱦᱟᱣ ᱠᱚᱫᱚ ᱦᱟᱸᱜ ᱵᱟᱹᱧ ᱵᱟᱲᱟᱭ ᱛᱟᱵᱚᱱᱟ, ᱡᱟᱭᱦᱳᱠ, ᱠᱟᱹᱴᱤᱡ ᱤᱧ ᱵᱟᱲᱟᱭ ᱛᱟᱵᱚᱱᱟ᱾ ᱟᱨ ᱤᱧ ᱫᱩᱧ ᱦᱩᱭᱩᱜ ᱠᱟᱱᱟ ᱳᱭᱮᱥᱴ ᱵᱮᱝᱜᱚᱞ, ᱡᱮᱞᱟ ᱫᱚ ᱦᱩᱭᱩᱜ ᱠᱟᱱ ᱛᱟᱞᱮᱭᱟ ᱯᱚᱥᱪᱤᱢ ᱢᱮᱫᱽᱱᱟᱯᱩᱨ᱾ ᱟᱨ ᱟᱢᱜᱮ ᱞᱟᱹᱭ ᱛᱟᱵᱚᱱ ᱢᱮ ᱚᱠᱟ ᱫᱤᱥᱚᱢ ᱠᱷᱚᱱ? ᱮᱨᱤᱭᱟᱱ ᱠᱤᱥᱠᱩ, ᱢᱮᱫ ᱠᱚᱦᱚᱸ ᱟᱪᱪᱷᱟ ᱤᱫᱤᱜ ᱠᱟᱱ ᱛᱤᱧᱟ᱾ ᱥᱳᱱᱟᱫᱟ, ᱚᱲᱟᱜ ᱨᱮᱱᱟᱜ ᱯᱷᱮᱱ ᱟᱹᱜᱩᱭ ᱢᱮ ᱫᱟᱨᱮ ᱞᱟᱛᱟᱨ ᱨᱮ᱾ ᱟᱪᱪᱷᱟ, ᱴᱷᱤᱠ ᱜᱮᱭᱟ, ᱯᱚᱨᱮ ᱵᱟᱨ ᱨᱮ ᱦᱟᱸᱜ ᱱᱚᱰᱮ ᱜᱤᱧ ᱪᱟᱹᱞᱩᱭ ᱛᱟᱵᱚᱱᱟ ᱯᱷᱮᱱ, ᱦᱩᱛ ᱦᱩᱛᱤᱧ ᱪᱟᱹᱞᱩᱭᱟ᱾ ᱟᱪᱪᱷᱟ, ᱡᱤᱭᱟᱹᱞ ᱡᱷᱟᱨᱱᱟ ᱪᱮᱫ ᱮ ᱠᱚᱢᱮᱱᱴ ᱠᱟᱜ ᱛᱟᱵᱚᱱᱟ? ᱟᱢᱟᱜ ᱢᱟ ᱦᱟᱢᱮᱥᱟ ᱨᱤᱪᱟᱨᱡᱽ ᱜᱮᱛᱟᱢ ᱪᱟᱵᱟᱜ ᱠᱟᱱᱟ ᱛᱟᱢ, ᱪᱟᱵᱟᱜ ᱠᱟᱱᱟ ᱛᱟᱢ ᱵᱟᱝ? ᱟᱪᱪᱷᱟ, ᱞᱟᱹᱭᱫᱟ ᱟᱢᱟᱜ ᱢᱟ ᱦᱟᱢᱮᱥᱟ ᱨᱤᱪᱟᱨᱡᱽ ᱪᱟᱵᱟᱜ ᱠᱟᱱ ᱛᱟᱢᱟ, ᱥᱩᱥᱢᱤᱛᱟ᱾ ᱥᱟᱹᱨᱤ ᱜᱮ ᱡᱷᱟᱨᱱᱟ ᱫᱤ᱾ ᱟᱪᱪᱷᱟ, ᱦᱚᱵᱤ ᱥᱩᱥᱢᱤᱛᱟ, ᱪᱮᱫ ᱞᱮᱠᱟ? ᱦᱮᱸ, ᱟᱢᱜᱮ ᱛᱚᱵᱮ ᱡᱚᱢ ᱢᱮ᱾ ᱦᱳᱭ, ᱡᱷᱟᱨᱱᱟ ᱫᱤ᱾ ᱢᱚᱫᱷᱩᱞᱟᱞ ᱢᱟᱹᱡᱷᱤ, ᱦᱟᱯᱮ ᱢᱤᱫ ᱠᱟᱹᱴᱤᱡ ᱠᱮ ᱵᱟᱫ ᱤᱧ ᱞᱟᱹᱭᱫᱟ᱾ ᱟᱪᱪᱷᱟ, ᱴᱷᱤᱠ ᱜᱮᱭᱟ᱾ ᱡᱤᱭᱟᱹᱞ ᱡᱷᱟᱨᱱᱟ ᱫᱚ ᱯᱟᱞᱮ ᱦᱤᱲᱤᱧ ᱠᱤᱫᱤᱧᱟᱭ ᱟᱡ ᱯᱟᱞᱮ᱾ ᱟᱪᱪᱷᱟ, ᱡᱤᱭᱟᱹᱞ ᱡᱷᱟᱨᱱᱟ ᱟᱨ ᱱᱩᱭ ᱵᱤᱫᱩ ᱪᱟᱸᱫᱟᱱ ᱫᱚ ᱦᱩᱭᱩᱜ ᱠᱟᱱᱟ, ᱵᱤᱫᱩ ᱪᱟᱸᱫᱟᱱ ᱵᱞᱚᱜ ᱫᱚᱭ ᱦᱩᱭᱩᱜ ᱠᱟᱱᱟ ᱵᱤᱦᱟᱨ ᱫᱤᱥᱚᱢ ᱵᱞᱚᱜ, ᱡᱟᱦᱟᱸ ᱯᱟᱹᱦᱤᱞ ᱠᱷᱚᱱᱟᱜ ᱟᱵᱚ ᱱᱤᱛ ᱦᱚᱸ ᱜᱚᱲᱚᱭ ᱮᱢ ᱠᱟᱜ ᱵᱚᱱᱟ, ᱥᱟᱯᱳᱨᱴ ᱮ ᱮᱢ ᱠᱟᱜ ᱵᱚᱱᱟᱭ᱾ ᱟᱨ ᱩᱱᱤ ᱠᱟᱱᱟᱭ ᱦᱟᱸᱜ ᱵᱤᱫᱩ ᱪᱟᱸᱫᱟᱱ ᱵᱞᱚᱜ ᱫᱚ ᱵᱤᱦᱟᱨ ᱫᱤᱥᱚᱢ ᱵᱞᱚᱜ ᱡᱟᱦᱟᱸ ᱧᱩᱛᱩᱢ ᱛᱟᱦᱮᱸ ᱠᱟᱱᱟ, ᱵᱤᱦᱟᱨ ᱫᱤᱥᱚᱢ ᱵᱞᱚᱜ, ᱩᱱᱤ ᱜᱮ ᱠᱟᱱᱟᱭ᱾ ᱟᱨ ᱱᱚᱣᱟ ᱫᱚ ᱱᱟᱣᱟ ᱠᱟᱨᱛᱮ ᱦᱟᱸᱜ ᱟᱨᱦᱚᱸ ᱪᱮᱱᱮᱞ ᱮ ᱞᱟᱲᱟ ᱟᱠᱟᱫ ᱛᱟᱵᱚᱱᱟᱭ᱾ ᱵᱤᱫᱩ ᱪᱟᱸᱫᱟᱱ, ᱥᱟᱹᱨᱤᱜᱮ ᱦᱤᱲᱤᱧ ᱟᱠᱟᱫ ᱢᱤᱭᱟᱹᱧ ᱵᱟᱝ ᱫᱚ᱾ ᱟᱪᱪᱷᱟ, ᱥᱩᱥᱢᱤᱛᱟ, ᱟᱨ ᱟᱞᱚᱢ ᱞᱟᱹᱭᱟ ᱡᱷᱟᱨᱱᱟ ᱫᱤ, ᱠᱚᱢᱮᱱᱴ ᱠᱚ ᱟᱹᱰᱤ ᱥᱟᱺᱜᱤᱧ ᱤᱧ ᱪᱟ ᱦᱚᱪᱚ ᱠᱮᱫᱟ᱾ ᱵᱤᱫᱩ ᱪᱟᱸᱫᱟᱱ, ᱪᱮᱫ ᱞᱮᱠᱟ ᱢᱮᱱᱟᱢᱟ? ᱢᱟᱞᱫᱟ ᱠᱷᱚᱱᱟᱜ᱾ ᱟᱪᱪᱷᱟ, ᱢᱟᱞᱫᱟ, ᱳ, ᱱᱚᱣᱟ ᱵᱮᱝᱜᱚᱞ ᱨᱤᱱᱤᱡ ᱜᱮ ᱠᱟᱱᱟᱢ, ᱮᱨᱤᱭᱟᱱ ᱠᱤᱥᱠᱩ, ᱵᱮᱝᱜᱚᱞ ᱫᱤᱥᱚᱢ ᱠᱷᱚᱱᱟᱜ ᱜᱮ᱾ ᱟᱪᱪᱷᱟ, ᱟᱹᱰᱤ ᱵᱮᱥ ᱦᱟᱸᱜ, ᱱᱟᱣᱟᱢ ᱦᱮᱡ ᱟᱠᱟᱱ ᱛᱟᱵᱚᱱᱟ ᱯᱟᱞᱮ᱾ ᱟᱨ ᱟᱢᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱢᱮᱱᱟᱜ ᱠᱷᱟᱱ ᱱᱟᱥᱮᱱᱟᱜ ᱞᱟᱹᱭ ᱛᱟᱵᱚᱱ ᱢᱮ᱾ ᱳ, ᱵᱤᱦᱟᱨ ᱫᱤᱥᱚᱢ ᱠᱚᱲᱟ ᱵᱟᱝ? ᱟᱪᱪᱷᱟ, ᱴᱷᱤᱠ ᱜᱮᱭᱟ, ᱦᱳᱭ᱾ ᱵᱤᱫᱩ ᱪᱟᱸᱫᱟᱱ ᱵᱞᱚᱜ ᱫᱚ ᱦᱩᱭᱩᱜ ᱠᱟᱱᱟ ᱵᱤᱦᱟᱨ ᱫᱤᱥᱚᱢ, ᱟᱨ ᱵᱤᱦᱟᱨ ᱫᱤᱥᱚᱢᱟᱜ ᱫᱚ ᱦᱟᱱᱟ ᱯᱷᱳᱱ ᱵᱟᱹᱲᱤᱡ ᱮᱱ ᱛᱟᱭᱟ ᱥᱮ ᱪᱮᱫ, ᱡᱟᱦᱟᱸ ᱡᱮᱠᱳᱱᱳ ᱯᱨᱚᱠᱟᱨ ᱛᱮᱜᱮ ᱦᱟᱸᱜ ᱜᱚᱱᱰᱚᱜᱳᱞ ᱟᱠᱟᱱ ᱛᱟᱭᱟ᱾ ᱟᱫᱚ ᱱᱚᱣᱟ ᱱᱟᱣᱟ ᱠᱟᱨᱛᱮ ᱵᱮᱱᱟᱣ ᱠᱟᱫᱟᱭ ᱵᱤᱫᱩ ᱪᱟᱸᱫᱟᱱ ᱵᱞᱚᱜ, ᱵᱤᱫᱩ ᱪᱟᱸᱫᱟᱱ ᱵᱞᱚᱜ ᱪᱮᱱᱮᱞ ᱧᱩᱛᱩᱢᱮ ᱫᱚᱦᱚ ᱠᱟᱫᱟ ᱤᱭᱩᱴᱩᱵᱽ ᱨᱮ᱾ ᱟᱹᱰᱤ ᱢᱚᱡᱽ ᱧᱩᱛᱩᱢ ᱠᱟᱱᱟ, ᱟᱹᱰᱤ ᱵᱮᱥ ᱧᱩᱛᱩᱢ ᱠᱟᱱᱟ, ᱤᱧ ᱦᱚᱸ ᱟᱹᱰᱤᱧ ᱠᱩᱥᱤ ᱠᱟᱣᱫᱟ᱾ ᱟᱨ ᱞᱳᱜᱳ ᱦᱚᱸ ᱥᱟᱶ ᱨᱮᱜᱮ ᱢᱮᱱᱟᱜᱼᱟ, ᱢᱚᱡᱽ ᱜᱮ, ᱢᱚᱡᱽ ᱜᱮ ᱡᱷᱟᱨᱱᱟ ᱫᱤ᱾ ᱟᱪᱪᱷᱟ, ᱟᱹᱰᱤ ᱵᱮᱥ᱾ ᱢᱚᱫᱷᱩᱞᱟᱞ ᱢᱟᱹᱡᱷᱤ, ᱢᱚᱫᱷᱩᱞᱟᱞ ᱢᱟᱹᱡᱷᱤ, ᱪᱷᱳᱴ ᱨᱮ ᱚᱱᱟ ᱞᱟᱛᱟᱨ ᱨᱮ ᱞᱩᱠᱷᱤᱞᱟᱞ ᱫᱚᱢ ᱧᱮᱞ ᱞᱮᱫᱟ ᱥᱮ ᱵᱟᱝ? ᱞᱩᱠᱷᱤᱞᱟᱞ ᱫᱚᱢ ᱧᱮᱞ ᱞᱮᱫᱟ ᱥᱮ ᱵᱟᱝ? ᱥᱩᱥᱢᱤᱛᱟ ᱵᱤᱴᱤ, ᱞᱟᱛᱟᱨ ᱞᱩᱠᱷᱤᱞᱟᱞ ᱫᱚᱢ ᱧᱮᱞ ᱞᱮᱫᱟ ᱥᱮ ᱵᱟᱝ? ᱟᱪᱪᱷᱟ, ᱪᱮᱫ ᱪᱚ ᱢᱮᱥᱤᱱ ᱞᱮᱠᱟ ᱦᱟᱠᱟ, ᱱᱚᱣᱟ ᱜᱚᱨᱚᱢ ᱛᱮᱜᱮ ᱛᱚ ᱢᱚᱱᱮ ᱨᱮ ᱦᱚᱸ ᱱᱟᱥᱮ ᱠᱚ ᱠᱟᱹᱴᱤᱡ ᱥᱩᱠ ᱜᱮ ᱵᱟᱹᱧ ᱦᱤᱡᱩᱜ ᱠᱟᱱ ᱫᱚ᱾ ᱜᱚᱨᱚᱢ ᱢᱟ ᱟᱹᱰᱤ ᱵᱟᱹᱲᱛᱤ ᱵᱩᱡᱷᱟᱹᱜ ᱠᱟᱱᱟ᱾ ᱳ, ᱢᱚᱡᱽ ᱛᱮᱜᱮ ᱛᱟᱦᱮᱱ ᱢᱮ, ᱵᱤᱫᱩ ᱪᱟᱸᱫᱟᱱ᱾ ᱟᱪᱪᱷᱟ, ᱪᱚᱞᱚᱣᱟᱜ ᱡᱷᱟᱨᱱᱟ ᱫᱤ ᱞᱟᱠᱷ ᱴᱟᱠᱟ ᱦᱟᱛᱟᱣ᱾ ᱟᱪᱪᱷᱟ, ᱴᱷᱤᱠ ᱜᱮᱭᱟ᱾ ᱟᱨ ᱜᱚᱨᱚᱢ ᱫᱚ ᱟᱹᱰᱤ ᱵᱟᱹᱲᱛᱤ ᱜᱮ ᱵᱩᱡᱷᱟᱹᱜ ᱠᱟᱱᱟ, ᱟᱹᱰᱤ ᱵᱟᱹᱲᱛᱤ ᱠᱷᱚᱱ ᱵᱟᱹᱲᱛᱤ ᱵᱩᱡᱷᱟᱹᱜ ᱠᱟᱱᱟ᱾ ᱢᱟᱱᱮ ᱱᱤᱛᱚᱜ ᱫᱚ ᱯᱩᱨᱟᱹ ᱮᱠᱫᱚᱢ ᱱᱤᱥᱛᱚᱯ ᱛᱷᱤᱨ ᱩᱛᱟᱹᱨ ᱠᱟᱫᱟᱭ, ᱦᱚᱭ ᱠᱚ ᱮᱠᱟᱞ ᱵᱟᱭ ᱦᱚᱭ ᱫᱟᱭ᱾ ᱦᱮᱸ, ᱦᱮᱸ᱾ ᱫᱮᱞᱟ ᱢᱮᱫᱽᱱᱤᱯᱩᱨ ᱨᱮ ᱦᱩᱭᱩᱜ ᱠᱟᱱᱟ ᱥᱩᱥᱢᱤᱛᱟ ᱵᱤᱴᱤ᱾ ᱟᱪᱪᱷᱟ, ᱟᱹᱰᱤ ᱵᱮᱥ ᱡᱮᱞ ᱡᱷᱟᱨᱱᱟᱭ ᱞᱟᱹᱭᱫᱟ, ᱫᱮᱞᱟ ᱢᱮᱫᱽᱱᱤᱯᱩᱨ ᱨᱮ ᱦᱩᱭᱩᱜ ᱠᱟᱱᱟ ᱥᱩᱥᱢᱤᱛᱟ ᱵᱤᱴᱤ᱾ ᱤᱧ ᱢᱟ ᱫᱟᱜ ᱦᱚᱸ ᱵᱟᱹᱧ ᱟᱹᱜᱩᱣᱟᱱᱟ, ᱱᱤᱛᱚᱜ ᱢᱚᱪᱟ ᱠᱚᱦᱚᱸ ᱪᱮᱫᱠᱟ ᱪᱚᱧ ᱵᱩᱡᱷᱟᱹᱣ ᱮᱫᱟ᱾ ᱟᱫᱚ ᱪᱮᱫᱠᱟ ᱠᱚ ᱞᱟᱹᱭᱟ ᱠᱚ ᱢᱚᱪᱟ ᱤᱡᱟᱹ, ᱪᱮᱫ ᱞᱮᱠᱟ ᱠᱚ ᱞᱟᱹᱭᱟ ᱠᱚ? ᱟᱨ ᱪᱮᱫᱠᱟ ᱪᱚ ᱡᱷᱟᱯᱥᱟ ᱴᱟᱭᱤᱯ ᱤᱧ ᱧᱮᱞ ᱮᱫᱟ ᱥᱮ ᱤᱧᱟᱹᱜ ᱢᱮᱫ ᱠᱚᱜᱮ ᱪᱤᱠᱟᱹ ᱠᱟᱱᱟ ᱦᱟᱸᱜ, ᱤᱧ ᱵᱟᱹᱧ ᱵᱩᱡᱷᱟᱹᱣ ᱮᱫᱟ᱾ ᱟᱨ ᱨᱚᱲ ᱠᱚᱫᱚ ᱟᱹᱰᱤ ᱠᱞᱤᱭᱟᱨ ᱯᱮ ᱟᱸᱡᱚᱢ ᱮᱫᱟ, ᱴᱷᱤᱠ ᱜᱮᱭᱟ᱾ ᱟᱨ ᱮᱨᱤᱭᱟᱱ ᱚᱠᱟᱭᱮᱱᱟᱭ? ᱧᱩᱛᱩᱢ ᱠᱚ ᱟᱹᱰᱤ, ᱮᱨᱤᱭᱟᱱ ᱠᱤᱥᱠᱩ, ᱢᱟᱞᱫᱟ ᱠᱷᱚᱱᱟᱜ ᱢᱮᱱᱟᱭ ᱛᱟᱵᱚᱱᱟ, ᱩᱱᱤᱜᱤᱧ ᱩᱭᱦᱟᱹᱨᱮ ᱠᱟᱱ ᱛᱟᱦᱮᱸᱫ᱾ ᱱᱚᱣᱟ ᱜᱚᱨᱚᱢ ᱨᱮ, ᱦᱮᱸ, ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ ᱜᱚᱨᱚᱢ ᱨᱮ᱾ ᱟᱨ ᱪᱮᱫ ᱤᱧ ᱢᱮᱱᱮᱫ ᱛᱟᱵᱚᱱ ᱛᱟᱦᱮᱸᱫ, ᱟᱞᱮ ᱱᱚᱣᱟ ᱥᱩᱨ ᱨᱮ ᱦᱟᱸᱜ ᱛᱮᱦᱮᱧ ᱧᱤᱫᱟᱹ ᱢᱟᱜ ᱢᱚᱬᱮ, ᱱᱚᱛᱮ ᱢᱟ ᱱᱮᱛᱟᱨ ᱦᱚᱸᱠᱚ ᱢᱟᱜ ᱢᱚᱬᱮᱜ ᱜᱮᱭᱟ᱾ ᱟᱨ ᱢᱟᱜ ᱢᱚᱬᱮ ᱩᱯᱚᱞᱚᱠᱠᱷᱮ ᱛᱮᱦᱮᱧ ᱫᱚ ᱦᱟᱸᱜ ᱥᱟᱹᱨᱫᱤ ᱢᱟᱦᱟ ᱠᱟᱱᱟ᱾ ᱜᱟᱯᱟ ᱫᱚ ᱦᱟᱸᱜ, ᱛᱮᱦᱮᱧ ᱧᱤᱫᱟᱹ ᱫᱚ ᱵᱟᱝ, ᱜᱟᱯᱟ ᱧᱤᱫᱟᱹ ᱫᱚ ᱦᱟᱸᱜ, ᱪᱮᱫ ᱠᱚ ᱞᱟᱹᱭᱟ ᱠᱚ, ᱯᱷᱨᱤ ᱛᱮ ᱦᱟᱸᱜ ᱡᱟᱛᱨᱟ ᱢᱮᱱᱟᱜᱼᱟ᱾ ᱟᱨ ᱫᱮᱠᱷᱤᱧ ᱪᱮᱥᱴᱟᱭ ᱛᱟᱵᱚᱱᱟ ᱛᱤᱱᱟᱹᱜ ᱴᱟ ᱠᱮᱯᱪᱟᱨ ᱟᱹᱜᱩ ᱨᱮᱭᱟᱜ᱾ ᱟᱨ ᱤᱱᱟᱹ ᱫᱤᱱ ᱦᱤᱞᱳᱜ ᱜᱮ ᱦᱟᱸᱜ ᱤᱧ ᱟᱲᱟᱜᱽ ᱛᱟᱵᱚᱱᱟ᱾ ᱟᱨ ᱪᱤᱞᱤ ᱯᱟᱹᱴᱤ ᱠᱚ ᱦᱤᱡᱩᱜ ᱠᱟᱱᱟ ᱦᱟᱸᱜ, ᱴᱷᱤᱠ ᱤᱧ ᱵᱟᱹᱧ ᱩᱭᱦᱟᱹᱨ ᱫᱟᱲᱮᱭᱟᱜ ᱠᱟᱱᱟ᱾ ᱡᱟᱨᱯᱟ ᱨᱮᱱ ᱪᱮᱫ ᱢᱤᱫᱴᱟᱝ ᱵᱳᱭ ᱪᱚᱠᱚ ᱦᱤᱡᱩᱜ ᱠᱟᱱᱟ, ᱞᱟᱹᱭ ᱢᱮ ᱥᱚᱱᱟᱫᱟ᱾ ᱡᱟᱨᱯᱟ ᱨᱮᱱᱟᱜ ᱢᱤᱫᱴᱟᱝ ᱪᱮᱫ ᱠᱚ ᱦᱤᱡᱩᱜ, ᱡᱟᱨᱯᱟ ᱨᱮᱱᱟᱜ ᱪᱮᱫ ᱵᱳᱭ ᱪᱚᱠᱚ ᱟᱹᱜᱩᱭ ᱫᱟᱠᱚ ᱦᱟᱸᱜ, ᱟᱨ ᱟᱞᱮ ᱱᱚᱰᱮ ᱠᱷᱚᱱᱟᱜ ᱵᱟᱹᱲᱛᱤ ᱫᱚ ᱵᱟᱭ ᱥᱟᱺᱜᱤᱧᱟᱭ, 2 ᱠᱤᱞᱳᱢᱤᱴᱟᱨ ᱦᱚᱸ ᱵᱟᱝ ᱦᱩᱭᱩᱜᱼᱟ, 1 ᱠᱤᱞᱳᱢᱤᱴᱟᱨ ᱤᱱᱠᱟᱹ ᱦᱩᱭᱩᱜᱼᱟ, ᱢᱤᱫᱴᱟᱝ ᱵᱟᱹᱭᱦᱟᱹᱲ ᱦᱟᱱᱟ ᱫᱷᱟᱨᱮ ᱦᱟᱸᱜ᱾ ᱛᱮᱦᱮᱧ ᱫᱚ ᱦᱟᱸᱜ ᱥᱟᱹᱨᱫᱤ ᱢᱟᱦᱟ ᱠᱟᱱᱟ᱾ ᱦᱚᱞᱟ ᱠᱚ ᱩᱢ ᱟᱠᱟᱫᱟ, ᱛᱮᱦᱮᱧ ᱫᱚ ᱥᱟᱹᱨᱫᱤ ᱠᱟᱱᱟ᱾ ᱟᱨ ᱛᱮᱦᱮᱧ ᱫᱚ ᱦᱟᱸᱜ ᱫᱚᱱ ᱛᱚ ᱪᱟᱞᱟᱣ ᱦᱩᱭᱩᱜ ᱜᱮᱭᱟ, ᱢᱟᱜ ᱢᱚᱬᱮ ᱫᱚᱱ ᱫᱚᱧ ᱠᱩᱥᱤᱭᱟᱜ ᱜᱮᱭᱟ᱾ ᱟᱨ ᱜᱟᱛᱮ ᱠᱚ ᱥᱟᱶ ᱦᱟᱸᱜ ᱪᱟᱞᱟᱣ ᱦᱩᱭᱩᱜᱼᱟ᱾ ᱟᱨ ᱜᱟᱯᱟ ᱫᱚ ᱦᱟᱸᱜ ᱢᱮᱱᱟᱜᱼᱟ ᱯᱷᱨᱤ ᱛᱮ ᱡᱟᱛᱨᱟ᱾ ᱡᱟᱨᱯᱟ ᱨᱮᱭᱟᱜ ᱪᱮᱫ ᱵᱳᱭ ᱴᱷᱤᱠ ᱩᱭᱦᱟᱹᱨ ᱵᱟᱝ ᱩᱭᱦᱟᱹᱨᱚᱜ ᱠᱟᱱᱟ, ᱪᱮᱫ ᱵᱳᱭ ᱪᱚ᱾ ᱟᱪᱪᱷᱟ, ᱚᱱᱟ ᱫᱚ ᱛᱟᱦᱮᱱᱚᱜ ᱡᱟᱦᱟᱱ ᱵᱳᱭ ᱜᱮ, ᱢᱤᱫ ᱜᱷᱟᱹᱲᱤ ᱧᱮᱞ ᱫᱚ ᱪᱟᱞᱟᱣ ᱦᱩᱭᱩᱜᱼᱟ᱾ SMS Murmu 123, ᱟᱢ ᱦᱚᱸ ᱥᱟᱯᱳᱨᱴ ᱟᱢᱟ ᱮᱢᱟ ᱞᱮᱢ᱾ ᱟᱪᱪᱷᱟ, SMS Murmu ᱢᱮᱱᱟᱢ ᱠᱷᱟᱱ ᱟᱢ ᱦᱚᱸᱞᱮ ᱥᱟᱯᱳᱨᱴ ᱮᱢᱟᱞᱮᱢ᱾ ᱟᱨ ᱵᱤᱫᱩ ᱪᱟᱸᱫᱟᱱ ᱵᱞᱚᱜ, ᱱᱚᱣᱟ ᱫᱚ ᱱᱟᱣᱟ ᱪᱮᱱᱮᱞ ᱠᱟᱱ ᱛᱟᱭᱟ ᱦᱟᱸᱜ, ᱟᱨ ᱱᱚᱣᱟ ᱨᱮ ᱥᱟᱵᱥᱠᱨᱟᱭᱤᱵ ᱛᱟᱵᱚᱱ ᱢᱮ᱾ ᱟᱨ ᱥᱩᱥᱢᱤᱛᱟ ᱢᱩᱨᱢᱩ, ᱥᱳᱱᱟᱫᱟ, ᱛᱚᱥᱚ ᱟᱲᱟ ᱨᱮ ᱵᱟᱝ ᱯᱮᱲᱟ ᱢᱮᱱᱟᱜ ᱠᱚᱛᱟᱢ ᱠᱷᱟᱱ ᱟᱹᱰᱤ ᱡᱚᱥ ᱥᱟᱺᱦᱤᱡ ᱮᱢ ᱞᱟᱹᱭ ᱠᱮᱫᱟ᱾ ᱴᱷᱤᱠ, ᱯᱮᱲᱟ ᱢᱮᱱᱟᱜ ᱠᱚᱣᱟ ᱪᱮᱫ ᱪᱚ? ᱤᱧ ᱰᱟᱣᱩᱴ ᱞᱟᱜᱟᱣᱟᱹᱧ ᱠᱟᱱᱟ, ᱡᱮᱫᱤᱱ ᱠᱷᱚᱱᱟᱜ ᱟᱢ ᱜᱚᱢᱠᱮ ᱠᱟᱣᱫᱤᱧᱟ, ᱤᱧ ᱫᱚ ᱩᱱ ᱫᱤᱱ ᱠᱷᱚᱱᱟᱜ ᱟᱢ ᱥᱟᱞᱟᱜ ᱫᱚ ᱵᱚᱛᱚᱨ ᱜᱤᱧ ᱵᱩᱡᱷᱟᱹᱣ ᱮᱫᱟ, ᱰᱟᱣᱩᱴ ᱞᱟᱜᱟᱣᱟᱹᱧ ᱠᱟᱱᱟ᱾ ᱯᱟᱞᱮ ᱟᱹᱰᱤ ᱥᱩᱨ ᱥᱩᱯᱩᱨ ᱨᱮᱱᱤᱡ ᱠᱟᱱᱟᱢ ᱥᱮ ᱪᱮᱫ ᱞᱮᱠᱟ? ᱤᱧ ᱡᱮᱫᱤᱱ ᱠᱷᱚᱱᱟᱜ ᱮᱢ ᱜᱚᱢᱠᱮ ᱠᱟᱣᱫᱤᱧᱟ, ᱤᱱᱟᱹ ᱫᱤᱱ ᱠᱷᱚᱱᱟᱜ ᱜᱮ ᱦᱟᱸᱜ ᱟᱹᱰᱤ, ᱢᱟᱱᱮ, ᱰᱟᱣᱩᱴ ᱨᱮ ᱢᱮᱱᱟᱹᱧᱟ᱾ ᱦᱳᱭ, ᱛᱚᱥᱚ ᱟᱲᱟᱜ ᱜᱮ, ᱛᱚᱥᱚ ᱟᱲᱟᱜ ᱜᱮ᱾ ᱭᱟ, ᱱᱤᱛᱩᱝ ᱦᱟᱛᱟᱣ ᱢᱮ ᱜᱟᱛᱮ᱾ ᱟᱪᱪᱷᱟ᱾ ᱢᱚᱫᱷᱩᱞᱟᱞ ᱢᱟᱹᱡᱷᱤ, ᱭᱟ, ᱱᱤᱛᱩᱝ ᱦᱟᱛᱟᱣ ᱢᱮ ᱜᱟᱛᱮ᱾ ᱟᱪᱪᱷᱟ, ᱴᱷᱤᱠ ᱜᱮᱭᱟ, ᱱᱤᱛᱩᱝ ᱦᱟᱛᱟᱣ ᱢᱮ᱾ ᱡᱤᱭᱟᱹᱞ ᱡᱷᱟᱨᱱᱟ, ᱛᱮᱦᱮᱧ ᱫᱚ ᱠᱟᱹᱴᱤᱡ ᱨᱟᱹᱥᱠᱟᱹ ᱫᱷᱟᱨᱟ ᱵᱩᱡᱷᱟᱹᱣ ᱠᱮᱫᱟ ᱥᱳᱱᱟᱫᱟ ᱦᱟᱜ ᱞᱟᱭᱤᱵᱷ ᱨᱤᱧ ᱦᱮᱡ ᱮᱴᱮᱱ ᱠᱟᱛᱮᱫ᱾ ᱟᱪᱪᱷᱟ, ᱟᱹᱰᱤ ᱵᱮᱥ᱾ ᱟᱢ ᱢᱟ ᱪᱮᱫ ᱞᱮᱠᱟ ᱪᱚ ᱦᱟᱸᱜ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱨ ᱱᱟᱥᱮᱱᱟᱜ ᱠᱟᱹᱴᱤᱡ ᱵᱟᱹᱲᱛᱤ ᱧᱚᱜ ᱜᱮ ᱟᱢ ᱫᱚᱢ ᱴᱮᱱᱥᱮᱱᱚᱜ ᱛᱟᱵᱚᱱᱟ, ᱪᱮᱫ ᱞᱮᱠᱟ ᱪᱚ ᱦᱟᱸᱜ, ᱠᱟᱹᱴᱤᱡ ᱵᱟᱢ ᱮᱲᱟᱣ ᱠᱚ ᱵᱟᱢ ᱜᱟᱱ ᱫᱟᱲᱮᱭᱟᱜ ᱠᱟᱱᱟ᱾ ᱴᱮᱱᱥᱮᱱ ᱢᱟ ᱛᱟᱦᱮᱱ ᱜᱮᱭᱟ, ᱚᱱᱟ ᱠᱚ ᱱᱟᱥᱮᱱᱟᱜ ᱦᱟᱱᱟ, ᱪᱮᱫ ᱠᱚ ᱞᱟᱹᱭᱟ ᱠᱚ, ᱠᱟᱹᱴᱤᱡ ᱱᱟᱥᱮᱱᱟᱜ ᱮᱸᱰᱮᱞ ᱠᱟᱛᱮ ᱯᱟᱨᱚᱢᱚᱜ ᱢᱮᱥᱮ, ᱵᱮᱥ ᱫᱷᱟᱨᱟᱢ ᱛᱟᱦᱮᱱᱟ᱾ ᱟᱨ ᱫᱚᱢᱮ ᱠᱟᱹᱴᱤᱡ ᱮᱢ ᱩᱭᱦᱟᱹᱨ ᱧᱚᱜ ᱛᱟᱵᱚᱱ ᱞᱮᱠᱟᱧ ᱵᱩᱡᱷᱟᱹᱣ ᱮᱫᱟ᱾ ᱱᱟᱥᱮ ᱱᱟᱥᱮ ᱦᱩᱰᱤᱧ ᱦᱩᱰᱤᱧ ᱠᱟᱛᱷᱟ ᱠᱚᱜᱮ ᱦᱟᱸᱜ ᱵᱟᱹᱲᱛᱤ ᱧᱚᱜ ᱛᱮ, ᱜᱟᱹᱦᱤᱨ ᱧᱚᱜ ᱛᱮᱢ ᱩᱭᱦᱟᱹᱨ ᱛᱮ, ᱚᱱᱟᱛᱮᱢ ᱴᱮᱱᱥᱮᱱᱚᱜ ᱠᱟᱱ ᱛᱟᱵᱚᱱᱟ᱾ ᱟᱨ ᱡᱟᱛᱮ ᱠᱚᱢ ᱴᱮᱱᱥᱮᱱ ᱵᱨᱮᱱ ᱨᱮᱢ ᱟᱹᱜᱩ ᱫᱟᱲᱮᱭᱟᱜᱼᱟ, ᱱᱤᱭᱟᱹ ᱜᱮ ᱨᱤᱠᱟᱹᱭ ᱢᱮ᱾ ᱟᱨ ᱪᱮᱫ ᱞᱮᱠᱟ ᱪᱚ ᱟᱢ ᱫᱚᱢᱮ ᱠᱟᱹᱴᱤᱡ ᱮᱢ ᱴᱮᱱᱥᱮᱱᱚᱜ ᱠᱟᱱ ᱛᱟᱵᱚᱱᱟ᱾ ᱥᱩᱢᱤᱛᱟ᱾